ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱠᱤᱱ ᱡᱟᱦᱟᱸᱭ ᱜᱚᱢᱠᱮ ᱯᱮ ᱧᱮᱞ ᱧᱟᱢᱮᱫ ᱠᱤᱱᱟᱹ, ᱟᱨ ᱱᱩᱠᱤᱱᱟᱜ ᱩᱯᱨᱩᱢ ᱫᱚ ᱱᱚᱜᱼᱚ ᱱᱚᱝᱠᱟ᱾ ᱢᱟᱱᱚᱛᱟᱱ ᱦᱤᱨᱚᱱᱢᱚᱭ ᱦᱟᱸᱥᱫᱟ ᱜᱚᱢᱠᱮ ᱢᱮᱱᱟᱭᱟ, ᱱᱩᱭ ᱫᱚ ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ ᱡᱩᱵᱟ ᱨᱮᱱ ᱥᱮᱠᱨᱮᱴᱟᱨᱤ ᱜᱚᱢᱠᱮ ᱠᱟᱱᱟᱭ᱾ ᱜᱚᱢᱠᱮ, ᱥᱟᱹᱜᱩᱱ ᱫᱟᱨᱟᱢ᱾ ᱡᱚᱦᱟᱨ ᱜᱮ, ᱥᱟᱹᱜᱩᱱ᱾ ᱢᱟᱱᱚᱛᱟᱱ ᱥᱳᱭᱞᱚᱢᱟᱱ ᱢᱟᱱᱰᱤ ᱜᱚᱢᱠᱮ ᱢᱮᱱᱟᱭᱟ, ᱫᱤᱥᱚᱢ ᱟᱹᱫᱤᱵᱟᱹᱥᱤ ᱜᱟᱶᱛᱟ ᱨᱮᱱ ᱠᱚᱱᱵᱷᱮᱱᱟᱨ᱾ ᱜᱚᱢᱠᱮ, ᱟᱢ ᱦᱚᱸ ᱥᱟᱹᱜᱩᱱ ᱫᱟᱨᱟᱢ ᱟᱨ ᱡᱚᱦᱟᱨ᱾ ᱦᱮᱸ, ᱡᱚᱦᱟᱨ ᱜᱮ᱾ ᱟᱵᱚ ᱵᱚᱱ ᱵᱟᱲᱟᱭᱟ, ᱦᱤᱡᱩᱜ ᱠᱟᱱ 18 ᱛᱟᱹᱨᱤᱠᱷ, 18 ᱰᱤᱥᱮᱢᱵᱚᱨ 2024, BCW ᱨᱮ ᱠᱳᱞᱠᱟᱛᱟ ᱨᱮ ᱰᱮᱯᱩᱴᱮᱥᱚᱱ ᱢᱮᱱᱟᱜᱼᱟ᱾ ᱚᱱᱟ ᱫᱚ United Forum of All Adivasi Organization ᱯᱟᱦᱴᱟ ᱥᱮᱫ ᱠᱷᱚᱱᱟᱜ᱾ ᱟᱫᱚ ᱚᱠᱟ ᱞᱮᱠᱟ ᱥᱟᱡᱟᱣ ᱥᱟᱯᱲᱟᱣ ᱦᱩᱭᱩᱜ ᱠᱟᱱᱟ, ᱪᱮᱫ ᱠᱚᱜᱮ ᱵᱟᱝ ᱵᱮᱵᱚᱥᱛᱷᱟ ᱦᱩᱭᱩᱜ ᱠᱟᱱᱟ, ᱪᱮᱫ ᱞᱮᱠᱟ ᱦᱚᱲ ᱠᱚ ᱪᱟᱞᱟᱜᱼᱟ, ᱱᱚᱣᱟ ᱤᱫᱤ ᱠᱟᱛᱮᱫ ᱜᱮᱵᱚᱱ ᱜᱟᱯᱟᱞ ᱢᱟᱨᱟᱣᱟ᱾ ᱚᱠᱟ ᱞᱮᱠᱟ ᱛᱮᱵᱚᱱ ᱪᱟᱞᱟᱜᱼᱟ, ᱪᱮᱫ ᱠᱚ ᱯᱟᱥ ᱠᱚ ᱱᱤᱛ ᱦᱩᱭ ᱠᱟᱱᱟ ᱥᱮ ᱵᱟᱝ ᱦᱩᱭ ᱠᱟᱱᱟ, ᱱᱚᱣᱟ ᱠᱚ ᱤᱫᱤ ᱠᱟᱛᱮᱫ ᱵᱚᱱ ᱱᱩᱠᱤᱱ ᱜᱚᱢᱠᱮ ᱥᱟᱝ ᱵᱚᱱ ᱨᱚᱯᱚᱲ ᱜᱟᱯᱟᱞ ᱢᱟᱨᱟᱣᱟ᱾ ᱦᱤᱨᱚᱱᱢᱚᱭ ᱜᱚᱢᱠᱮ, ᱥᱟᱡᱟᱣ ᱥᱟᱯᱲᱟᱣ ᱛᱤᱱᱟᱹᱜ ᱜᱟᱱ ᱦᱩᱭᱱᱟ ᱱᱤᱛ ᱫᱷᱟᱹᱨᱤᱡ ᱛᱮ? 18 ᱛᱟᱹᱨᱤᱠᱷ ᱡᱟᱦᱟᱸ BCW deputation ᱵᱤᱫᱷᱟᱱᱱᱚᱜᱚᱨ ᱨᱮ, ᱠᱳᱞᱠᱟᱛᱟ ᱨᱮᱱᱟᱜ ᱵᱤᱫᱷᱟᱱᱱᱚᱜᱚᱨ ᱨᱮ ᱡᱟᱦᱟᱸ ᱰᱮᱯᱩᱴᱮᱥᱚᱱ ᱵᱚᱱ ᱥᱟᱯᱲᱟᱣ ᱟᱠᱟᱫᱟ ᱤᱭᱩᱯᱷᱟᱣᱟᱜ ᱟᱦ്ᱣᱟᱱ ᱛᱮ, ᱚᱱᱟᱛᱮ ᱢᱩᱞᱚᱛᱚ ᱡᱚᱛᱚ ᱨᱚᱠᱚᱢ ᱯᱟᱨᱢᱤᱥᱚᱱ ᱫᱚ ᱠᱚᱢᱯᱞᱤᱴ ᱟᱠᱟᱱᱟ᱾ ᱡᱮᱢᱚᱱ ᱟᱵᱚ ᱨᱮᱞ ᱨᱮᱱᱟᱜ ᱡᱟᱦᱟᱸ ᱯᱟᱨᱢᱤᱥᱚᱱ, ᱡᱟᱦᱟᱸᱛᱮ ᱪᱟᱞᱟᱣ ᱞᱮᱠᱷᱟᱱ ᱟᱵᱚᱣᱟᱜ ᱥᱮᱨᱚᱠᱚᱢ ᱴᱤᱠᱤᱴ ᱠᱚ ᱵᱟᱝ ᱞᱟᱜᱟᱜᱼᱟ, ᱚᱱᱠᱟᱱᱟᱜ ᱢᱤᱫᱴᱮᱱ ᱯᱟᱨᱢᱤᱥᱚᱱ᱾ ᱥᱟᱶᱛᱮ ᱚᱸᱰᱮ ᱨᱮᱱ ᱡᱟᱦᱟᱸᱭ ᱯᱩᱞᱤᱥ ᱯᱨᱚᱥᱟᱥᱚᱱᱟᱜ ᱡᱟᱦᱟᱸ ᱢᱤᱪᱷᱤᱞ ᱥᱮ ᱰᱮᱯᱩᱴᱮᱥᱚᱱ ᱨᱮᱱᱟᱜ ᱯᱟᱨᱢᱤᱥᱚᱱ, ᱚᱱᱟ ᱦᱚᱸ ᱠᱟᱹᱢᱤ ᱦᱚᱨᱟ ᱯᱩᱨᱟᱹᱣ ᱦᱩᱭ ᱠᱟᱱᱟ᱾ ᱮᱵᱚᱝ ᱥᱟᱶᱛᱮ ᱡᱟᱛᱮ ᱚᱱᱟ ᱰᱮᱯᱩᱴᱮᱥᱚᱱ ᱨᱮ ᱵᱷᱟᱹᱜᱤ ᱠᱚᱭᱛᱮ ᱥᱚᱯᱷᱚᱞᱚᱜ ᱮᱵᱚᱝ ᱡᱟᱛᱮ ᱫᱩᱨ ᱫᱩᱨᱟᱱᱛᱚ ᱠᱷᱚᱱ ᱡᱟᱦᱟᱸᱭ ᱠᱚ ᱦᱚᱲ ᱠᱚ ᱦᱤᱡᱩᱜ ᱠᱟᱱ, ᱩᱱᱠᱩᱣᱟᱜ ᱥᱩᱵᱤᱫᱷᱟ ᱠᱷᱮᱛᱨᱮ ᱡᱚᱛᱷᱮᱥᱴᱚ ᱯᱚᱨᱤᱢᱟᱱ ᱯᱟᱱᱤᱭᱚ ᱫᱟᱜ, ᱚᱱᱟ ᱠᱚ ᱵᱮᱵᱚᱥᱛᱷᱟ ᱦᱩᱭ ᱟᱠᱟᱱᱟ᱾ ᱮᱵᱚᱝ ᱥᱟᱶᱛᱮ ᱥᱟᱶᱛᱮ ᱮᱠᱷᱚᱱ ᱥᱤᱛᱠᱟᱞ ᱠᱟᱱᱟ, ᱥᱤᱛᱠᱟᱞ ᱛᱷᱟᱠᱟᱠᱟᱞᱤᱱ ᱮᱠᱷᱚᱱ ᱫᱩᱨ ᱫᱩᱨᱟᱱᱛᱚ ᱠᱷᱚᱱ ᱦᱚᱲ ᱠᱚ ᱦᱤᱡᱩᱜᱼᱟ, ᱮᱱ ᱨᱮᱦᱚᱸ ᱟᱵᱚ ᱯᱟᱦᱴᱟ ᱠᱷᱚᱱ ᱢᱤᱫᱴᱮᱱ ᱢᱮᱰᱤᱠᱮᱞ ᱴᱤᱢ ᱠᱚᱨᱮᱱᱟᱜ ᱪᱤᱱᱛᱟᱹ ᱵᱷᱟᱵᱽᱱᱟ ᱦᱩᱭ ᱟᱠᱟᱱᱟ, ᱛᱚᱵᱮ ᱚᱛᱤ ᱥᱚᱛᱛᱚᱨ ᱚᱱᱟ ᱵᱮᱵᱚᱥᱛᱷᱟ ᱦᱩᱭᱩᱜᱼᱟ᱾ ᱮᱵᱚᱝ ᱢᱩᱞᱚᱛᱚ ᱢᱤᱫᱴᱮᱱ ᱰᱮᱯᱩᱴᱮᱥᱚᱱ ᱥᱟᱯᱲᱟᱣ ᱜᱮ ᱱᱚᱣᱟ ᱜᱮ ᱢᱩᱞ ᱠᱟᱹᱢᱤ ᱠᱚ ᱠᱟᱱᱟ᱾ ᱮᱵᱚᱝ ᱡᱚᱛᱚ ᱨᱚᱠᱚᱢ ᱯᱟᱨᱢᱤᱥᱚᱱ, ᱚᱨᱛᱷᱟᱛ ᱨᱮᱞ ᱥᱮ ᱯᱩᱞᱤᱥ, ᱱᱚᱣᱟ ᱠᱚ ᱯᱟᱨᱢᱤᱥᱚᱱ ᱫᱚ ᱦᱩᱭ ᱟᱠᱟᱱᱟ ᱮᱵᱚᱝ ᱯᱨᱟᱭ ᱯᱨᱚᱥᱛᱩᱛᱤ ᱡᱚᱛᱚ ᱜᱮ ᱠᱚᱢᱯᱞᱤᱴ ᱟᱠᱟᱱᱟ᱾ ᱮᱵᱚᱝ ᱢᱤᱫᱴᱮᱱ ᱜᱟᱞᱢᱟᱨᱟᱣ ᱪᱟᱞᱟᱜ ᱠᱟᱱ ᱛᱟᱦᱮᱱᱟ, ᱡᱟᱦᱟᱸ ᱫᱚ ᱦᱩᱭᱩᱜ ᱠᱟᱱᱟ ᱰᱮᱯᱩᱴᱮᱥᱚᱱ ᱥᱛᱷᱚᱞ, ᱡᱟᱦᱟᱸ BCW office ᱢᱮᱱᱟᱜᱼᱟ, ᱚᱸᱰᱮ ᱢᱤᱫᱴᱮᱱ ᱵᱟᱭᱳ ᱴᱚᱭᱞᱮᱴ ᱨᱮᱱᱟᱜ᱾ ᱡᱩᱫᱤᱭᱳ ᱚᱸᱰᱮ ᱠᱷᱚᱡ ᱠᱚᱨᱩণᱟᱢᱚᱭᱤ ᱵᱟᱥ ᱥᱴᱮᱱᱰ ᱫᱚ ᱥᱩᱨ ᱜᱮᱭᱟ, ᱮᱵᱚᱝ ᱡᱮᱦᱮᱛᱩ ᱵᱟᱥ ᱥᱴᱮᱱᱰ ᱥᱩᱨ ᱠᱷᱟᱹᱛᱤᱨ ᱛᱮ ᱴᱚᱭᱞᱮᱴ ᱨᱮᱱᱟᱜ ᱚᱥᱩᱵᱤᱫᱷᱟ ᱵᱟᱹᱱᱩᱜᱼᱟ, ᱮᱱ ᱨᱮᱦᱚᱸ ᱚᱯᱷᱤᱥ ᱥᱩᱨ ᱨᱮᱜᱮ ᱡᱩᱫᱤ ᱢᱤᱫᱴᱮᱱ ᱴᱚᱭᱞᱮᱴ ᱛᱟᱦᱮᱸ ᱞᱮᱱᱠᱷᱟᱱ ᱵᱷᱟᱹᱜᱤ ᱚᱱᱟ ᱪᱤᱱᱛᱟᱹ ᱵᱷᱟᱵᱽᱱᱟ ᱦᱩᱭᱩᱜ ᱠᱟᱱᱟ, ᱚᱱᱟ ᱫᱚ ᱟᱹᱣᱨᱤ ᱦᱩᱭᱩᱜᱼᱟ᱾ ᱚᱱᱟ ᱫᱚ ᱚᱛᱤ ᱥᱚᱛᱛᱚᱨ ᱦᱟᱸᱜ ᱢᱤᱫᱴᱮᱱ ᱠᱟᱹᱢᱤ ᱦᱚᱨᱟ ᱠᱟᱛᱮ ᱜᱮ ᱚᱱᱟ ᱠᱟᱹᱢᱤ ᱦᱚᱸ ᱯᱩᱨᱟᱹᱣ ᱦᱩᱭᱩᱜᱼᱟ᱾ ᱡᱟᱣ ᱡᱚᱠᱷᱚᱱ ᱜᱮᱵᱚᱱ ᱟᱵᱚ ᱵᱚᱱ ᱰᱮᱯᱩᱴᱮᱥᱚᱱᱟ, ᱛᱚᱠᱷᱚᱱ ᱜᱮ ᱢᱤᱫᱴᱮᱱ ᱤᱥᱩ ᱛᱟᱦᱮᱱᱟ, ᱚᱱᱟ ᱫᱚ ᱦᱩᱭᱩᱜ ᱠᱟᱱᱟ ᱥᱟᱣᱩᱱᱰ ᱥᱤᱥᱴᱮᱢ ᱨᱮᱱᱟᱜ᱾ ᱟᱫᱚ ᱥᱟᱣᱩᱱᱰ ᱥᱤᱥᱴᱮᱢ ᱱᱤᱭᱟᱹ ᱵᱟᱨ ᱚᱠᱟ ᱞᱮᱠᱟ ᱯᱮ ᱫᱚᱦᱚᱭᱮᱫ ᱛᱟᱵᱚᱱᱟ? ᱞᱟᱦᱟ ᱵᱟᱨ ᱠᱷᱚᱡ ᱵᱚᱱ ᱥᱮᱬᱟᱣ ᱠᱟᱫᱟ, ᱟᱫᱚ ᱱᱤᱭᱟᱹ ᱵᱟᱨ ᱛᱩᱞᱚᱱᱟᱢᱩᱞᱚᱠ ᱵᱷᱟᱹᱜᱤ ᱠᱚᱨᱟᱣ ᱨᱮᱱᱟᱜ ᱪᱮᱥᱴᱟ ᱦᱩᱭ ᱠᱟᱱᱟ᱾ ᱮᱵᱚᱝ ᱢᱤᱫᱴᱮᱱ ᱡᱟᱭᱜᱟ ᱵᱚᱱ ᱪᱟᱞᱟᱜ ᱠᱟᱱᱟ, ᱠᱳᱞᱠᱟᱛᱟ ᱞᱮᱠᱟᱱᱟᱜ ᱡᱟᱭᱜᱟ ᱵᱚᱱ ᱪᱟᱞᱟᱜ ᱠᱟᱱᱟ, ᱵᱤᱠᱟᱥ ᱵᱷᱚᱵᱚᱱ ᱚᱱᱟ ᱨᱩᱴ ᱨᱮ ᱯᱟᱲᱟᱜᱼᱟ, ᱞᱟᱹᱴᱩ ᱞᱟᱹᱴᱩ ᱚᱯᱷᱤᱥ ᱠᱚ ᱚᱱᱟ ᱨᱩᱴ ᱨᱮ ᱯᱟᱲᱟᱜᱼᱟ᱾ ᱥᱮᱠᱷᱮᱛᱨᱮ ᱥᱩᱫᱷᱩ ᱢᱟᱭᱤᱠ ᱫᱚ ᱵᱟᱝ, ᱢᱟᱭᱤᱠ ᱥᱤᱥᱴᱮᱢ ᱢᱟ ᱛᱟᱦᱮᱱ ᱠᱟᱱ ᱜᱮᱭᱟ, ᱥᱟᱶᱛᱮ ᱡᱟᱦᱟᱸ ᱵᱚᱠᱥ ᱚᱱᱟ ᱨᱮᱜᱮ ᱮᱴᱟᱪ ᱛᱟᱦᱮᱱᱟ, ᱡᱟᱛᱮ ᱟᱣᱟᱡᱽ ᱠᱚ ᱮᱠᱴᱩ ᱯᱚᱨᱤᱥᱠᱟᱨ ᱟᱸᱡᱚᱢᱚᱜ᱾ ᱮᱵᱚᱝ ᱱᱚᱰᱮ ᱫᱚ ᱮᱠᱮᱨ ᱚᱫᱷᱤᱠ ᱢᱟᱭᱤᱠ ᱥᱮ ᱚᱱᱟ ᱢᱟᱭᱠᱤᱝ ᱥᱤᱥᱴᱮᱢ ᱵᱮᱵᱚᱦᱟᱨ ᱦᱩᱭᱩᱜ ᱠᱟᱱᱟ᱾ ᱟᱥᱟ ᱠᱚᱨᱤ ᱱᱚᱣᱟ ᱛᱮᱜᱮ ᱱᱚᱣᱟ ᱢᱤᱪᱷᱤᱞ ᱵᱚᱱ ᱯᱩᱨᱟᱹᱣ ᱫᱟᱲᱮᱭᱟᱜᱼᱟ, ᱚᱱᱟ ᱟᱣᱟᱡᱽ ᱜᱮ ᱜᱚᱴᱟ ᱪᱟᱨᱤᱫᱤᱠᱮ ᱪᱷᱚᱲᱟᱣ ᱫᱟᱲᱮᱭᱟᱜᱼᱟ, ᱚᱱᱠᱟᱱ ᱥᱤᱥᱴᱮᱢ ᱜᱮ ᱵᱮᱵᱚᱦᱟᱨ ᱦᱩᱭ ᱠᱟᱱᱟ ᱞᱟᱦᱟ ᱵᱟᱨ ᱠᱷᱚᱡ ᱛᱩᱞᱚᱱᱟᱢᱩᱞᱚᱠ ᱵᱷᱟᱹᱜᱤ ᱧᱚᱜ᱾ ᱮᱠᱟᱞ᱾ ᱥᱳᱭᱞᱚᱢᱟᱱ ᱜᱚᱢᱠᱮ, ᱫᱤᱥᱚᱢ ᱟᱹᱫᱤᱵᱟᱹᱥᱤ ᱜᱟᱶᱛᱟ ᱚᱠᱟ ᱞᱮᱠᱟᱭ ᱥᱟᱯᱲᱟᱜ ᱠᱟᱱᱟ? ᱚᱠᱟ ᱞᱮᱠᱟ ᱦᱚᱲ ᱡᱚᱲ? ᱞᱟᱦᱟ ᱵᱟᱨ ᱢᱟ ᱧᱮᱞ ᱟᱠᱟᱱᱟ ᱦᱟᱸᱜ, ᱟᱭᱢᱟ ᱦᱚᱲ ᱜᱮᱠᱚ ᱪᱟᱞᱟᱣ ᱞᱮᱱᱟ ᱫᱤᱥᱚᱢ ᱟᱹᱫᱤᱵᱟᱹᱥᱤ ᱜᱟᱶᱛᱟ ᱯᱟᱥᱴᱟ ᱥᱮᱫ ᱠᱷᱚᱱᱟᱜ᱾ ᱱᱤᱭᱟᱹ ᱵᱟᱨ ᱚᱠᱟ ᱞᱮᱠᱟ ᱯᱮ ᱥᱟᱯᱲᱟᱜ ᱠᱟᱱ ᱛᱟᱵᱚᱱᱟ? ᱦᱮᱸ, 18 ᱛᱟᱹᱨᱤᱠᱷ ᱡᱟᱦᱟᱸ BCW deputation ᱡᱟᱦᱟᱸ ᱠᱳᱞᱠᱟᱛᱟ ᱨᱮ ᱫᱚᱦᱚ ᱦᱩᱭ ᱠᱟᱱᱟ, ᱱᱤᱭᱟᱹ ᱫᱷᱟᱣ ᱦᱚᱸ ᱟᱞᱮ ᱞᱮ ᱟᱥᱚᱜ ᱠᱟᱱᱟ ᱜᱚᱛᱚ ᱵᱟᱨ ᱞᱮᱠᱟ ᱜᱮ ᱦᱟᱸᱜ ᱠᱷᱟᱱ ᱟᱞᱮᱨᱮᱱ ᱠᱚᱨᱢᱤ ᱥᱚᱢᱚᱨᱛᱷᱚᱠ ᱞᱮ ᱤᱫᱤ ᱫᱟᱲᱮᱭᱟᱠᱚᱣᱟ᱾ ᱮᱵᱚᱝ ᱥᱮᱭ ᱦᱤᱥᱟᱹᱵ ᱛᱮ ᱡᱟᱦᱟᱸ ᱛᱤᱱᱟᱹᱜ ᱡᱮᱞᱟ ᱨᱮ ᱜᱟᱶᱛᱟ ᱨᱮᱱ ᱟᱞᱮᱨᱮᱱ ᱱᱮᱛᱨᱤᱛᱛᱚ ᱦᱮᱱᱟᱜ ᱠᱚᱣᱟ, ᱯᱨᱚᱛᱛᱮᱠᱴᱤ ᱡᱮᱞᱟ ᱨᱮᱜᱮ ᱮᱠᱵᱟᱨᱮ ᱵᱞᱚᱠ ᱥᱛᱚᱨ ᱠᱷᱚᱱᱟᱜ ᱟᱨᱟᱢᱵᱷᱚ ᱠᱟᱛᱮ ᱯᱚᱧᱪᱟᱭᱮᱛ ᱥᱛᱚᱨ ᱫᱷᱟᱹᱨᱤᱡ, ᱮᱠᱫᱚᱢ ᱜᱨᱟᱢ ᱥᱛᱚᱨ ᱫᱷᱟᱹᱨᱤᱡ, ᱯᱨᱚᱛᱛᱮᱠᱴᱤ ᱡᱟᱭᱜᱟ ᱠᱷᱚᱱᱟᱜ ᱜᱮ ᱡᱟᱹᱥᱛᱤ ᱠᱷᱚᱱᱟᱜ ᱡᱟᱹᱥᱛᱤ ᱦᱚᱲ ᱞᱮ ᱤᱫᱤ ᱫᱟᱲᱮᱭᱟᱠᱚ ᱢᱟ, ᱱᱤᱭᱟᱹ ᱢᱟᱱᱮ ᱯᱨᱚᱪᱩᱨ ᱯᱨᱚᱪᱟᱨ ᱥᱮ ᱯᱚᱠᱮᱴ ᱢᱤᱴᱤᱝ ᱠᱚ ᱦᱩᱭᱩᱜ ᱠᱟᱱᱟ᱾ ᱛᱚ ᱟᱥᱟᱜ ᱠᱟᱱᱟᱞᱮ ᱡᱮ ᱱᱤᱭᱟᱹ ᱫᱷᱟᱣ ᱦᱚᱸ ᱤᱱᱠᱟᱹ ᱜᱮ ᱦᱚᱲ ᱞᱮ ᱤᱫᱤ ᱫᱟᱲᱮᱭᱟᱠᱚᱣᱟ, ᱮᱵᱚᱝ ᱱᱤᱭᱟᱹ ᱫᱷᱟᱣ ᱨᱮᱱᱟᱜ ᱡᱟᱦᱟᱸ ᱰᱮᱯᱩᱴᱮᱥᱚᱱ, ᱚᱱᱟ ᱦᱚᱸ ᱯᱷᱳᱨᱟᱢ ᱯᱟᱦᱴᱟ ᱤᱱᱠᱟᱹ ᱜᱮᱞᱮ ᱜᱚᱲᱚ ᱟᱠᱚᱣᱟ᱾ ᱮᱠᱟᱞ, ᱮᱠᱟᱞ᱾ ᱜᱚᱢᱠᱮ, ᱚᱠᱟ ᱞᱮᱠᱟ ᱯᱮ ᱥᱤᱥᱴᱮᱢ ᱠᱟᱫᱟ ᱦᱟᱸᱜ ᱯᱨᱚᱪᱟᱨ ᱯᱨᱚᱥᱟᱨ? ᱱᱤᱛ ᱯᱚᱨᱡᱚᱱᱛᱚ ᱜᱟᱶᱛᱟ ᱨᱮᱱᱟᱜ ᱡᱟᱦᱟᱸ ᱠᱚ ᱞᱤᱯᱷᱞᱮᱴ ᱠᱚ, ᱯᱟᱢᱯᱞᱮᱴ ᱠᱚ, ᱱᱚᱣᱟ ᱢᱟ ᱦᱟᱸᱜ ᱵᱟᱝ ᱧᱮᱞᱚᱜ ᱠᱟᱱ, ᱢᱮᱱᱠᱷᱟᱱ ᱜᱨᱟᱣᱩᱱᱰ ᱞᱮᱵᱮᱞ ᱨᱮ ᱚᱠᱟ ᱞᱮᱠᱟ ᱯᱮ ᱯᱨᱚᱪᱟᱨ ᱯᱨᱚᱥᱟᱨᱮᱜᱼᱟ, ᱥᱳᱭᱞᱚᱢᱟᱱ ᱜᱚᱢᱠᱮ? ᱦᱮᱸ, ᱢᱟᱱᱮ ᱮᱢᱱᱤ ᱠᱟᱜᱚᱡᱽ ᱥᱟᱠᱟᱢ ᱛᱮ ᱡᱟᱦᱟᱸ ᱯᱨᱚᱪᱟᱨ ᱯᱨᱚᱥᱟᱨ, ᱚᱱᱟ ᱢᱟ ᱠᱷᱟᱱ ᱥᱳᱥᱟᱞ ᱢᱤᱰᱤᱭᱟ ᱨᱮ ᱮᱦᱚᱵ ᱟᱠᱟᱱᱟ᱾ ᱯᱳᱥᱴᱟᱨ ᱥᱮ ᱞᱤᱯᱷᱞᱮᱴ ᱱᱤᱭᱟᱹ ᱠᱚᱫᱚ ᱠᱷᱟᱱ ᱜᱟᱯᱟ ᱠᱷᱚᱱᱟᱜ ᱜᱮ ᱰᱤᱥᱴᱨᱤᱵᱤᱭᱩᱥᱚᱱ ᱦᱩᱭᱩᱜᱼᱟ᱾ ᱟᱨ ᱱᱤᱭᱟᱹ ᱫᱚᱞᱮ ᱠᱷᱟᱱ ᱱᱤᱝᱠᱟᱹ ᱞᱮ ᱪᱤᱱᱛᱟᱹ ᱵᱷᱟᱵᱽᱱᱟ ᱟᱠᱟᱫᱟ, ᱫᱚᱢᱮ ᱞᱟᱦᱟ ᱠᱷᱚᱱᱟᱜ ᱵᱟᱝ ᱯᱨᱚᱪᱟᱨ ᱠᱟᱛᱮ, ᱡᱚᱠᱷᱚᱱ ᱜᱮ ᱯᱚᱠᱮᱴ ᱢᱤᱴᱤᱝ ᱯᱨᱚᱛᱮᱠᱴᱤ ᱟᱛᱳ ᱨᱮ ᱥᱟᱯᱲᱟᱜᱼᱟ, ᱛᱚᱠᱷᱚᱱ ᱜᱮ ᱚᱱᱟ ᱟᱛᱳ ᱨᱮ ᱯᱳᱥᱴᱟᱨ ᱮᱵᱚᱝ ᱚᱱᱟ ᱟᱛᱳ ᱨᱮ ᱞᱤᱯᱷᱞᱮᱴ ᱵᱤᱞᱤ ᱦᱩᱭᱩᱜᱼᱟ᱾ ᱟᱞᱮ ᱢᱚᱴᱟᱢᱩᱴᱤ ᱜᱟᱶᱛᱟ ᱯᱟᱦᱴᱟ ᱠᱷᱚᱱᱟᱜ ᱱᱤᱝᱠᱟᱹ ᱪᱤᱱᱛᱟᱹ ᱵᱷᱟᱵᱽᱱᱟ ᱦᱩᱭ ᱠᱟᱱᱟ ᱡᱮ ᱠᱚᱢ ᱥᱚᱢᱚᱭ ᱢᱚᱫᱽᱫᱷᱮ ᱨᱮᱜᱮ ᱵᱤᱵᱷᱤᱱᱱᱚ ᱡᱟᱭᱜᱟ ᱨᱮ ᱟᱵᱚ ᱥᱮᱴᱮᱨ ᱦᱩᱭᱩᱜ ᱛᱟᱵᱚᱱᱟ᱾ ᱚᱱᱟ ᱦᱚᱛᱮᱡ ᱛᱮ ᱢᱚᱴᱟᱢᱩᱴᱤ ᱠᱟᱹᱴᱤᱡ ᱠᱟᱹᱴᱤᱡ ᱫᱚᱞ ᱵᱷᱟᱜᱽ ᱠᱟᱛᱮ ᱵᱤᱵᱷᱤᱱᱱᱚ ᱡᱟᱭᱜᱟ ᱨᱮ ᱥᱚᱪᱮᱛᱚᱱ ᱢᱩᱞᱚᱠ ᱯᱨᱚᱪᱟᱨ ᱢᱟᱫᱽᱫᱷᱚᱢ ᱛᱮ ᱱᱤᱡᱮ ᱛᱮᱜᱮ ᱟᱠᱚ ᱩᱱᱠᱩ ᱢᱚᱫᱽᱫᱷᱮ ᱨᱮ ᱱᱤᱭᱟᱹ ᱱᱤᱡᱮᱨᱟᱜ ᱞᱟᱹᱲᱦᱟᱹᱭ ᱠᱟᱱ ᱛᱟᱠᱚᱣᱟ, ᱥᱮ ᱦᱤᱥᱟᱹᱵ ᱛᱮᱜᱮ ᱚᱸᱰᱮ ᱠᱷᱚᱱᱟᱜ ᱠᱚ ᱩᱰᱩᱠ ᱦᱤᱡᱩᱜ ᱢᱟ, ᱱᱤᱝᱠᱟᱹ ᱢᱤᱫᱴᱟᱝ ᱪᱤᱱᱛᱟᱹ ᱵᱷᱟᱵᱽᱱᱟ ᱦᱩᱭ ᱠᱟᱱᱟ, ᱡᱟᱨ ᱡᱚᱱᱱᱚ ᱯᱚᱠᱮᱴ ᱢᱤᱴᱤᱝ ᱪᱮᱛᱟᱱ ᱨᱮᱜᱮ ᱵᱮᱥᱤ ᱡᱳᱨ ᱞᱮ ᱮᱢ ᱠᱟᱣᱫᱟᱞᱮ᱾ ᱮᱠᱟᱞ, ᱮᱠᱟᱞ᱾ ᱜᱚᱢᱠᱮ, ᱚᱠᱟ ᱚᱠᱟ ᱡᱮᱞᱟ ᱠᱷᱚᱱᱟᱜ ᱟᱯᱮ ᱨᱮᱱ ᱥᱚᱢᱚᱨᱛᱷᱚᱠ ᱠᱚ, ᱜᱟᱶᱛᱟ ᱨᱮᱱ ᱨᱟᱹᱥᱤᱭᱟᱹ ᱠᱚ ᱠᱚ ᱥᱮᱴᱮᱨᱚᱜ ᱠᱟᱱᱟ? ᱟᱨ ᱥᱚᱢᱚᱨᱛᱷᱚᱠ ᱵᱚᱞᱛᱮ ᱡᱟᱹᱥᱛᱤ ᱠᱟᱭ ᱫᱚ ᱮᱠᱷᱚᱱ ᱯᱚᱥᱪᱤᱢ ᱵᱚᱨᱫᱷᱚᱢᱟᱱ ᱠᱷᱚᱱᱟᱜ ᱠᱚ ᱪᱟᱞᱟᱜ ᱛᱟᱵᱚᱱᱟ, ᱟᱨ ᱱᱚᱱᱛᱮ ᱵᱤᱨᱵᱷᱩᱢ ᱥᱮᱫ ᱠᱷᱚᱱᱟᱜ ᱦᱚᱸᱠᱚ ᱦᱤᱡᱩᱜᱼᱟ, ᱯᱩᱨᱵᱚ ᱵᱚᱨᱫᱷᱚᱢᱟᱱ ᱥᱮᱫ ᱠᱷᱚᱱᱟᱜ ᱦᱮᱱᱟᱜ ᱠᱚᱣᱟ, ᱵᱟᱸᱠᱩᱲᱟ, ᱯᱩᱨᱩᱞᱤᱭᱟᱹ ᱥᱮᱫ ᱠᱷᱚᱱᱟᱜ ᱦᱚᱸ ᱠᱚ ᱦᱤᱡᱩᱜᱼᱟ, ᱟᱨ ᱱᱚᱱᱛᱮ ᱦᱩᱜᱽᱞᱤ ᱡᱮᱞᱟ ᱠᱷᱚᱱᱟᱜ ᱦᱚᱸ ᱟᱥᱚᱜ ᱠᱟᱱᱟᱞᱮ ᱱᱤᱭᱟᱹ ᱫᱷᱟᱣ ᱫᱚ ᱠᱟᱹᱡ ᱪᱩᱞᱩᱝ ᱵᱮᱥᱤ ᱧᱚᱜ ᱜᱮᱠᱚ ᱥᱮᱴᱮᱨᱚᱜ ᱛᱟᱵᱚᱱᱟ᱾ ᱮᱠᱟᱞ᱾ ᱦᱤᱨᱚᱱᱢᱚᱭ ᱜᱚᱢᱠᱮ, ᱱᱚᱜᱼᱚᱭ ᱦᱟᱸᱜ BCW ᱵᱚᱱ ᱰᱮᱯᱩᱴᱮᱥᱚᱱᱮᱜᱼᱟ, ᱞᱟᱦᱟᱛᱮ ᱱᱤᱭᱟᱹ ᱞᱟᱦᱟᱨᱮ ᱦᱟᱸᱜ ᱵᱚᱱ ᱰᱮᱯᱩᱴᱮᱥᱚᱱ ᱟᱠᱟᱫᱟ, ᱟᱭᱢᱟ ᱡᱟᱭᱜᱟ ᱨᱮᱜᱮ ᱰᱮᱯᱩᱴᱮᱥᱚᱱ ᱦᱩᱭ ᱠᱟᱱᱟ, ᱚᱱᱟ ᱫᱚ ᱮᱠᱫᱚᱢ ᱵᱞᱚᱠ ᱥᱛᱚᱨ ᱠᱷᱚᱱᱟᱜ ᱮᱠᱫᱚᱢ ᱠᱳᱞᱠᱟᱛᱟ ᱫᱷᱟᱹᱨᱤᱡ, ᱠᱳᱞᱠᱟᱛᱟ ᱨᱟᱡᱽᱯᱚᱛᱷ ᱨᱮᱦᱚᱸ ᱵᱚᱱ ᱛᱟᱲᱟᱢ ᱟᱠᱟᱫᱟ᱾ ᱱᱚᱜᱼᱚᱭ ᱡᱮ ᱰᱮᱯᱩᱴᱮᱥᱚᱱ ᱠᱚ ᱦᱩᱭᱩᱜ ᱠᱟᱱᱟ, ᱱᱤᱭᱟᱹ ᱵᱟᱨ ᱨᱮᱱᱟᱜ ᱰᱮᱯᱩᱴᱮᱥᱚᱱ ᱞᱟᱦᱟ ᱵᱟᱨ ᱨᱮᱱᱟᱜ ᱰᱮᱯᱩᱴᱮᱥᱚᱱ ᱠᱷᱚᱱᱟᱜ ᱪᱮᱫ ᱯᱷᱟᱨᱟᱠ ᱮᱢ ᱧᱮᱞ ᱧᱟᱢ ᱮᱫᱟ? ᱞᱟᱦᱟ ᱵᱟᱨ ᱨᱮ ᱡᱮᱢᱚᱱ CRI deputation ᱵᱚᱱ ᱪᱟᱞᱟᱣ ᱞᱮᱱᱟ, ᱚᱱᱟ ᱢᱤᱫᱴᱮᱱ ᱯᱟᱨᱴᱤᱠᱩᱞᱟᱨ ᱴᱚᱯᱤᱠ ᱛᱟᱦᱮᱸ ᱠᱟᱱᱟ᱾ ᱮᱵᱟᱨ ᱱᱤᱭᱟᱹ ᱵᱟᱨ ᱫᱚ ᱫᱚᱯᱛᱚᱨ ᱯᱟᱞᱴᱟᱜ ᱠᱟᱱᱟ, ᱚᱨᱛᱷᱟᱛ BCW, ᱡᱟᱦᱟᱸ ᱫᱚ ᱟᱹᱫᱤᱵᱟᱹᱥᱤ ᱠᱚᱣᱟᱜ ᱵᱮᱠᱣᱟᱨᱰ ᱡᱟᱦᱟᱸᱭ ᱵᱚᱱ ᱫᱚᱯᱛᱚᱨ ᱨᱮᱠᱚ ᱯᱟᱲᱟᱜ ᱠᱟᱱᱟ, ᱩᱱᱠᱩᱣᱟᱜ ᱡᱟᱦᱟᱸ ᱡᱟᱦᱟᱸ ᱥᱚᱢᱚᱥᱥᱟ, ᱚᱱᱟ ᱠᱚ ᱚᱱᱱᱚᱛᱚᱢᱚ ᱠᱟᱱᱟ᱾ ᱵᱤᱥᱮᱥᱚᱛᱚ ᱱᱚᱜᱼᱚᱭ ᱠᱟᱥᱴ ᱥᱟᱨᱴᱤᱯᱷᱤᱠᱮᱴ ᱨᱮᱱᱟᱜ ᱡᱟᱦᱟᱸ ᱵᱷᱩᱣᱟᱹ ᱠᱟᱥᱴ ᱥᱟᱨᱴᱤᱯᱷᱤᱠᱮᱴ ᱵᱮᱯᱟᱨ ᱠᱚ ᱪᱟᱞᱟᱜ ᱠᱟᱱᱟ, ᱱᱚᱣᱟ ᱫᱚᱯᱛᱚᱨ ᱟᱱᱰᱟᱨ ᱨᱮᱜᱮ ᱯᱟᱲᱟᱜᱼᱟ᱾ ᱱᱚᱣᱟ ᱫᱚᱯᱛᱚᱨ ᱜᱮ ᱧᱮᱞᱟ ᱡᱮ ᱟᱹᱫᱤᱵᱟᱹᱥᱤ ᱠᱚᱣᱟᱜ ᱴᱟᱠᱟ ᱚᱠᱟ ᱡᱟᱭᱜᱟ ᱨᱮ ᱥᱚᱴᱷᱤᱠ ᱤᱭᱩᱡᱽ ᱞᱮᱠᱷᱟᱡ ᱟᱹᱫᱤᱵᱟᱹᱥᱤ ᱠᱚᱣᱟᱜ ᱵᱷᱟᱹᱜᱤ ᱠᱟᱹᱢᱤ ᱨᱮ ᱞᱟᱜᱟᱜᱼᱟ᱾ ᱱᱚᱣᱟ ᱫᱚᱯᱛᱚᱨ ᱜᱮ ᱧᱮᱞᱟ ᱡᱮ ᱟᱹᱫᱤᱵᱟᱹᱥᱤ ᱠᱚ ᱞᱟᱹᱜᱤᱫ ᱡᱟᱦᱟᱸ ᱥᱮᱱᱴᱨᱟᱞ ᱦᱳᱥᱴᱮᱞ, ᱚᱱᱟ ᱠᱚ ᱚᱠᱟ ᱴᱷᱮᱡ ᱵᱚᱱᱫᱚ ᱢᱮᱱᱟᱜᱼᱟ ᱥᱮ ᱠᱷᱩᱞᱟᱹᱣ ᱠᱷᱟᱡ ᱪᱮᱫᱟᱜ ᱯᱚᱨᱤᱠᱟᱴᱷᱟᱢᱳ ᱵᱷᱟᱹᱜᱤ ᱵᱟᱹᱱᱩᱜᱼᱟ᱾ ᱱᱚᱣᱟ ᱫᱚᱯᱛᱚᱨ ᱜᱮ ᱧᱮᱞᱟ ᱡᱮ ᱟᱹᱫᱤᱵᱟᱹᱥᱤ ᱠᱚᱣᱟᱜ ᱡᱚᱢᱤ ᱡᱟᱛᱮ ᱟᱹᱫᱤᱵᱟᱹᱥᱤ ᱜᱮ ᱧᱟᱢ, ᱟᱹᱫᱤᱵᱟᱹᱥᱤ ᱠᱚ ᱪᱷᱟᱲᱟ ᱮᱴᱟᱜ ᱴᱷᱮᱱ ᱡᱮᱱᱚ ᱵᱟᱝ ᱛᱟᱦᱮᱱ, ᱱᱚᱣᱟ ᱠᱚ ᱱᱩᱭ ᱫᱚᱯᱛᱚᱨ ᱜᱮ ᱧᱮᱞᱟ᱾ ᱛᱚ ᱢᱩᱞᱚᱛᱚ ᱟᱹᱫᱤᱵᱟᱹᱥᱤ ᱠᱚᱣᱟᱜ ᱮᱠᱷᱚᱱ ᱵᱚᱨᱛᱚᱢᱟᱱ ᱨᱮ ᱚᱱᱮᱠ ᱠᱤᱪᱷᱩ ᱛᱷᱟᱭᱮ ᱥᱚᱛᱛᱮᱣ ᱱᱚᱣᱟ ᱯᱮᱭᱟ ᱠᱚᱫᱚ ᱜᱩᱨᱩᱛᱛᱚᱯᱩᱨᱱᱚ ᱠᱟᱱᱟ᱾ ᱮᱵᱚᱝ ᱡᱟᱨ ᱡᱚᱱᱱᱚ ᱤᱭᱩᱯᱷᱟᱭ ᱢᱚᱱᱮ ᱠᱟᱫᱟ ᱱᱚᱣᱟ ᱠᱚ ᱯᱮᱭᱟ ᱵᱤᱥᱚᱭ ᱜᱮ ᱮᱠᱷᱚᱱ ᱵᱚᱨᱛᱚᱢᱟᱱ ᱨᱮ ᱠᱷᱩᱵᱤ ᱡᱚᱞᱚᱱᱛᱚ ᱢᱟᱱᱮ ᱥᱚᱢᱚᱥᱥᱟ ᱠᱟᱱᱟ᱾ ᱡᱟᱨ ᱡᱚᱱᱱᱚ ᱱᱚᱣᱟ ᱫᱚᱯᱛᱚᱨ ᱨᱮ ᱱᱚᱣᱟ ᱯᱮᱭᱟ ᱵᱤᱥᱚᱭ ᱟᱛᱮ ᱪᱟᱞᱟᱜ ᱠᱟᱱᱟ᱾ ᱵᱤᱜᱚᱛᱚ ᱰᱮᱯᱩᱴᱮᱥᱚᱱ ᱠᱚᱨᱮ ᱚᱵᱚᱥᱥᱳᱭ ᱚᱯᱷᱤᱥ ᱵᱷᱤᱛᱛᱤᱠ ᱵᱚᱱ ᱪᱟᱞᱟᱣ ᱠᱟᱱᱟ, ᱱᱤᱭᱟᱹ ᱨᱮᱫᱚ ᱮᱠᱮᱨ ᱚᱫᱷᱤᱠ ᱵᱚᱱ ᱪᱟᱞᱟᱜ ᱠᱟᱱᱟ᱾ ᱮᱵᱚᱝ ᱱᱚᱣᱟ ᱜᱮ ᱡᱚᱞᱚᱱᱛᱚ ᱥᱚᱢᱚᱥᱥᱟ ᱛᱟᱵᱚᱱ ᱵᱚᱨᱛᱚᱢᱟᱱ ᱨᱮ, ᱡᱟᱨ ᱡᱚᱱᱱᱚ ᱤᱧ ᱛᱩᱞᱚᱱᱟᱢᱩᱞᱚᱠ ᱤᱧ ᱢᱚᱱᱮᱭᱟ ᱡᱮ ᱱᱚᱰᱮ ᱫᱚᱯᱛᱚᱨ ᱨᱮ ᱪᱟᱞᱟᱣ ᱞᱮᱠᱷᱟᱡ ᱱᱚᱜᱼᱚᱭ ᱡᱮ ᱠᱤᱪᱷᱩ ᱫᱤᱱ ᱟᱜᱮ ᱵᱚᱱ ᱧᱮᱞ ᱮᱫᱟ ᱡᱮ ᱡᱚᱭ ᱡᱚᱦᱟᱨ ᱢᱮᱞᱟ ᱟᱨ ᱵᱚᱱ ᱠᱚᱢᱮᱱᱴ ᱮᱫᱟ ᱡᱮ ᱟᱹᱫᱤᱵᱟᱹᱥᱤ ᱛᱮ ᱴᱟᱠᱟ 9-6 ᱦᱚᱪᱪᱷᱮ, ᱛᱟᱦᱞᱮ ᱟᱫᱚ ᱯᱷᱮᱥᱵᱩᱠ ᱨᱮᱫᱚ ᱵᱟᱵᱚᱱ ᱞᱟᱹᱭᱟ, ᱮᱵᱟᱨ ᱚᱱᱟ ᱚᱯᱷᱤᱥ ᱨᱮ ᱪᱟᱞᱟᱣ ᱠᱟᱛᱮ ᱵᱚᱱ ᱞᱟᱹᱭᱟ᱾ ᱮᱵᱚᱝ ᱚᱱᱟ ᱞᱟᱹᱭ ᱨᱮᱱᱟᱜ ᱡᱟᱭᱜᱟ ᱵᱚᱱ ᱛᱳᱭᱨᱤ ᱫᱟᱲᱮᱭᱟᱜ ᱠᱟᱱᱟ 18 ᱞᱟᱹᱜᱤᱫ᱾ ᱮᱵᱟᱨ ᱯᱷᱮᱥᱵᱩᱠ ᱨᱮ ᱡᱟᱦᱟᱸᱭ ᱯᱮ ᱞᱟᱹᱭ ᱠᱟᱫ ᱛᱟᱵᱚᱱᱟ, ᱮᱵᱟᱨ ᱪᱚᱞᱚ ᱚᱯᱷᱤᱥ ᱨᱮ ᱞᱟᱹᱭ ᱵᱚᱱ ᱪᱟᱞᱟᱜᱼᱟ᱾ ᱱᱚᱣᱟ ᱜᱮ ᱤᱧ ᱛᱚᱯᱷᱟᱛ ᱤᱧ ᱢᱚᱱᱮᱭᱟ ᱚᱱᱱᱟᱱᱚ ᱰᱮᱯᱩᱴᱮᱥᱚᱱ ᱛᱩᱞᱚᱱᱟ᱾ ᱮᱠᱟᱞ, ᱮᱠᱟᱞ᱾ ᱯᱨᱚᱛᱤᱵᱟᱫ ᱢᱟ ᱦᱩᱭᱩᱜ ᱠᱟᱱ ᱜᱮ, ᱯᱨᱚᱛᱤᱵᱟᱫ ᱫᱟᱵᱚᱱ ᱚᱞ ᱵᱤᱞ ᱛᱟᱞᱟᱛᱮ, ᱯᱷᱮᱥᱵᱩᱠ ᱛᱟᱞᱟᱛᱮ, ᱢᱮᱱᱮᱜᱼᱟ ᱵᱚᱱ, ᱢᱮᱱᱠᱷᱟᱱ ᱟᱵᱚ ᱯᱟᱨᱴᱤᱠᱩᱞᱟᱨ ᱡᱟᱭᱜᱟ ᱨᱮ ᱥᱮᱱ ᱠᱟᱛᱮ ᱡᱟᱦᱟᱸ ᱠᱷᱚᱱᱟᱜ ᱱᱚᱣᱟ ᱠᱚ ᱴᱟᱠᱟ ᱠᱚ ᱰᱤᱥᱴᱨᱤᱵᱤᱭᱩᱥᱚᱱ ᱦᱩᱭᱩᱜ ᱠᱟᱱᱟ ᱜᱚᱴᱟ ᱯᱚᱥᱪᱤᱢ ᱵᱟᱝᱞᱟ ᱡᱟᱠᱟᱛ ᱨᱮ, ᱚᱸᱰᱮ ᱟᱵᱚ ᱵᱚᱱ ᱪᱟᱞᱟᱜ ᱠᱟᱱᱟ 18 ᱰᱤᱥᱮᱢᱵᱚᱨ ᱦᱤᱞᱳᱜ᱾ ᱥᱳᱭᱞᱚᱢᱟᱱ ᱜᱚᱢᱠᱮ, ᱫᱤᱥᱚᱢ ᱟᱹᱫᱤᱵᱟᱹᱥᱤ ᱜᱟᱶᱛᱟ ᱯᱟᱥᱴᱟ ᱥᱮᱫ ᱠᱷᱚᱱᱟᱜ ᱧᱮᱞ ᱟᱠᱟᱱᱟ, ᱨᱟᱱᱤᱜᱚᱸᱡᱽ ᱨᱮᱱᱟᱜ ᱴᱤᱰᱤᱵᱤ ᱠᱚᱞᱮᱡᱽ ᱨᱮ ᱢᱤᱫᱴᱮᱱ ᱱᱚᱡᱤᱨ ᱥᱨᱤᱥᱴᱤ ᱠᱟᱱᱟ᱾ ᱟᱫᱚ ᱱᱤᱭᱟᱹ ᱵᱟᱨ ᱨᱮᱱᱟᱜ ᱰᱮᱯᱩᱴᱮᱥᱚᱱ ᱨᱮ ᱡᱩᱫᱤ ᱠᱟᱨᱡᱚᱠᱟᱨᱤ ᱡᱟᱦᱟᱱᱟᱜ ᱵᱟᱝ ᱦᱩᱭᱩᱜᱼᱟ, ᱟᱵᱚ ᱴᱷᱤᱠ ᱢᱚᱛᱚ ᱡᱟᱦᱟᱸ ᱯᱷᱚᱞ ᱵᱚᱱ ᱟᱥᱟᱜ ᱠᱟᱱᱟ, ᱡᱟᱦᱟᱸ ᱨᱮᱡᱟᱞᱴ ᱵᱚᱱ ᱟᱥᱟᱜ ᱠᱟᱱᱟ, ᱚᱱᱟ ᱵᱟᱝ ᱦᱩᱭᱩᱜᱼᱟ, ᱛᱟᱦᱞᱮ ᱫᱤᱥᱚᱢ ᱟᱹᱫᱤᱵᱟᱹᱥᱤ ᱜᱟᱶᱛᱟ ᱯᱟᱥᱴᱟ ᱥᱮᱫ ᱠᱷᱚᱱᱟᱜ ᱟᱢ ᱚᱠᱟ ᱞᱮᱠᱟᱢ ᱢᱚᱱᱮᱭᱮᱫ ᱛᱟᱵᱚᱱᱟ, ᱚᱠᱟ ᱞᱮᱠᱟ ᱟᱨᱦᱚᱸ ᱟᱸᱫᱳᱲ ᱫᱚᱨᱠᱟᱨ ᱠᱟᱱᱟ ᱠᱮᱴᱮᱡ ᱢᱟᱪᱷᱟ? ᱦᱮᱸ, ᱡᱮᱦᱮᱛᱩ ᱠᱳᱞᱠᱟᱛᱟ ᱨᱟᱡᱽᱯᱚᱛᱷ ᱨᱮ ᱱᱤᱭᱟᱹ ᱟᱱᱫᱳᱞᱚᱱ ᱟᱵᱚ ᱵᱚᱱ ᱤᱫᱤ ᱫᱟᱲᱮᱭᱟᱜ ᱠᱟᱱᱟ, ᱱᱤᱭᱟᱹ ᱫᱚ ᱮᱢᱱᱤ ᱛᱮᱜᱮ ᱟᱹᱰᱤ ᱢᱟᱨᱟᱝ ᱢᱤᱫᱴᱟᱝ ᱮᱪᱤᱵᱷᱢᱮᱱᱴ ᱞᱟᱹᱭ ᱜᱟᱱᱚᱜᱼᱟ, ᱥᱮ ᱟᱹᱰᱤ ᱢᱟᱨᱟᱝ ᱢᱤᱫᱴᱟᱝ ᱠᱟᱹᱢᱤ ᱦᱚᱨᱟ ᱞᱟᱹᱭ ᱜᱟᱱᱚᱜᱼᱟ᱾ ᱮᱵᱚᱝ ᱱᱤᱭᱟᱹ ᱰᱮᱯᱩᱴᱮᱥᱚᱱ ᱨᱮ ᱡᱮᱢᱚᱱ ᱤᱭᱩᱯᱷᱟ ᱨᱮ ᱥᱮᱞᱮᱫ ᱟᱠᱟᱱ ᱵᱤᱵᱷᱤᱱᱱᱚ ᱥᱚᱝᱜᱚᱴᱷᱚᱱ, ᱯᱨᱟᱭ 50ᱴᱤ ᱞᱮᱠᱟ ᱥᱚᱝᱜᱚᱴᱷᱚᱱ ᱦᱮᱱᱟᱜ ᱠᱚᱣᱟ, ᱜᱚᱱᱚ ᱥᱚᱝᱜᱚᱴᱷᱚᱱ, ᱱᱤᱱᱟᱹᱜ ᱜᱟᱱ ᱜᱚᱱᱚ ᱥᱚᱝᱜᱚᱴᱷᱚᱱ ᱟᱛᱮ ᱡᱩᱫᱤ ᱱᱤᱭᱟᱹ ᱰᱮᱯᱩᱴᱮᱥᱚᱱ ᱟᱵᱚ ᱮᱠᱵᱟᱨᱮ ᱥᱚᱯᱷᱚᱞ ᱵᱷᱟᱵᱮ ᱵᱚᱱ ᱠᱚᱨᱟᱣ ᱫᱟᱲᱮᱭᱟᱜᱼᱟ, ᱛᱟᱦᱞᱮ ᱟᱜᱟᱢᱤ ᱫᱤᱱ ᱨᱮ ᱠᱳᱞᱠᱟᱛᱟ ᱠᱷᱚᱱᱟᱜ ᱥᱮ ᱦᱮᱰ ᱚᱯᱷᱤᱥ ᱠᱷᱚᱱᱟᱜ ᱡᱮᱞᱟ ᱥᱛᱚᱨ ᱨᱮ ᱵᱤᱵᱷᱤᱱᱱᱚ ᱨᱚᱠᱚᱢ ᱠᱟᱹᱢᱤ ᱦᱚᱨᱟ ᱠᱚᱨᱟᱣ ᱛᱮ ᱥᱩᱵᱤᱫᱷᱟᱜ ᱛᱟᱵᱚᱱᱟ, ᱵᱤᱵᱷᱤᱱᱱᱚ ᱫᱟᱹᱵᱤ ᱫᱟᱵᱟ ᱟᱫᱟᱭ ᱛᱮ ᱥᱩᱵᱤᱫᱷᱟᱜ ᱛᱟᱵᱚᱱᱟ᱾ ᱚᱱᱟ ᱦᱚᱛᱮᱡ ᱛᱮ ᱱᱤᱭᱟᱹ ᱫᱷᱟᱣ ᱨᱮᱱᱟᱜ ᱰᱮᱯᱩᱴᱮᱥᱚᱱ ᱫᱚ ᱟᱹᱰᱤ ᱜᱩᱨᱩᱛᱛᱚᱯᱩᱨᱱᱚ ᱠᱟᱱ ᱜᱮᱭᱟ᱾ ᱦᱤᱨᱚᱱᱢᱚᱭ ᱵᱟᱵᱩ ᱞᱟᱹᱭ ᱠᱮᱫ ᱜᱮᱭᱟᱭ, ᱥᱩᱫᱷᱩᱢᱟᱛᱨᱚ ᱮᱥᱴᱤ ᱥᱟᱨᱴᱤᱯᱷᱤᱠᱮᱴ ᱜᱮ ᱤᱥᱩᱜ ᱠᱟᱱᱟ ᱵᱤᱥᱤᱰᱟᱵᱞᱤᱭᱩ ᱠᱷᱚᱱᱟᱜ, ᱤᱱᱠᱟᱹ ᱫᱚ ᱵᱟᱝ ᱠᱟᱱᱟ᱾ ᱦᱳᱥᱴᱮᱞ ᱠᱚ ᱪᱟᱹᱞᱩ ᱨᱮᱱᱟᱜ ᱡᱟᱦᱟᱸ ᱵᱮᱯᱟᱨ ᱛᱟᱦᱮᱸ ᱠᱟᱱᱟ, ᱯᱩᱨᱟᱹᱯᱩᱨᱤ BCW ᱱᱤᱭᱚᱱᱛᱨᱚᱱ ᱫᱤᱱ, ᱛᱟᱨᱯᱚᱨᱮ ᱡᱟᱦᱟᱸ ᱡᱚᱢᱤ ᱡᱚᱢᱟ ᱥᱚᱝᱠᱨᱟᱱᱛᱚ ᱡᱟᱦᱟᱸ ᱛᱤᱱᱟᱹᱜ ᱵᱤᱥᱚᱭ ᱛᱟᱦᱮᱱ ᱠᱟᱱᱟ, ᱦᱮᱸ, ᱡᱮ ᱚᱱᱟ ᱦᱚᱸ BCW ᱱᱤᱭᱚᱱᱛᱨᱚᱱ ᱫᱤᱱ ᱠᱟᱱᱟ᱾ ᱚᱱᱟ ᱦᱚᱛᱮᱡ ᱛᱮ ᱚᱱᱟ ᱯᱮᱭᱟ ᱵᱤᱥᱚᱭ ᱥᱮ ᱚᱱᱟ ᱥᱟᱶᱛᱮ ᱟᱨᱚ ᱠᱤᱪᱷᱩ ᱠᱤᱪᱷᱩ ᱵᱤᱥᱚᱭ ᱦᱚᱭᱛᱳ ᱛᱟᱦᱮᱸ ᱫᱟᱲᱮᱭᱟᱜᱼᱟ, ᱱᱤᱭᱟᱹ ᱠᱚ ᱟᱛᱮᱫ ᱜᱮ BCW ᱜᱷᱮᱨᱟᱣ ᱥᱮ ᱰᱮᱯᱩᱴᱮᱥᱚᱱ ᱦᱩᱭᱩᱜ ᱠᱟᱱᱟ᱾ ᱛᱚ ᱫᱮᱠᱷᱟ ᱡᱟᱠ, ᱛᱤᱱᱟᱹᱜ ᱜᱟᱱ ᱦᱚᱲ ᱵᱚᱱ ᱡᱩᱢᱤᱫ ᱠᱟᱛᱮ ᱱᱤᱭᱟᱹ ᱞᱟᱹᱲᱦᱟᱹᱭ ᱨᱮᱵᱚᱱ ᱥᱟᱢᱟᱝ ᱥᱮᱫ ᱵᱚᱱ ᱞᱟᱦᱟ ᱫᱟᱲᱮᱭᱟᱜ ᱠᱟᱱᱟ᱾ ᱡᱩᱫᱤ ᱥᱮᱨᱚᱠᱚᱢ ᱵᱟᱝ ᱦᱩᱭᱩᱜᱼᱟ, ᱛᱟᱦᱚᱞᱮ ᱯᱚᱨᱚᱵᱚᱨᱛᱤ ᱠᱷᱮᱛᱨᱮ ᱨᱮ ᱪᱤᱱᱛᱟᱹ ᱵᱷᱟᱵᱽᱱᱟ ᱥᱮ ᱡᱟᱦᱟᱸ ᱟᱵᱚᱣᱟᱜ ᱡᱟᱦᱟᱸ ᱞᱟᱹᱲᱦᱟᱹᱭ ᱨᱮᱱᱟᱜ ᱯᱚᱱᱛᱷᱟ, ᱚᱱᱟ ᱦᱚᱭᱛᱳ ᱯᱟᱞᱴᱟᱣ ᱦᱩᱭ ᱫᱟᱲᱮᱭᱟᱜᱼᱟ᱾ ᱛᱚ ᱢᱚᱱᱮ ᱦᱩᱭᱩᱜ ᱠᱟᱱᱟ ᱱᱤᱭᱟᱹ ᱟᱱᱫᱳᱞᱚᱱ ᱫᱚ ᱮᱨᱯᱚᱨ ᱫᱚ ᱟᱨᱚ ᱡᱳᱨᱟᱞᱳ ᱦᱩᱭᱩᱜᱼᱟ, ᱡᱩᱫᱤ ᱱᱤᱭᱟᱹᱴᱟᱜ ᱡᱩᱫᱤ ᱫᱟᱹᱵᱤ ᱵᱟᱵᱚᱱ ᱟᱫᱟᱭ ᱫᱟᱲᱮᱭᱟᱜᱼᱟ᱾ ᱛᱚ ᱥᱚᱢᱚᱭ ᱥᱟᱯᱮᱠᱠᱷᱚ ᱵᱮᱯᱟᱨ ᱦᱚᱸ ᱦᱩᱭ ᱫᱟᱲᱮᱭᱟᱜᱼᱟ᱾ ᱯᱚᱨᱚᱵᱚᱨᱛᱤ ᱠᱷᱮᱛᱨᱮ ᱨᱮ ᱤᱭᱩᱯᱷᱟ ᱤᱱᱠᱟᱹᱱᱟᱜ ᱜᱮ ᱢᱤᱫᱴᱟᱝ ᱥᱤᱫᱽᱫᱷᱟᱱᱛᱚ ᱥᱮ ᱯᱚᱫᱚᱠᱷᱮᱯ ᱮ ᱦᱟᱛᱟᱣᱟ, ᱡᱟᱦᱟᱸ ᱫᱚ ᱥᱚᱨᱠᱟᱨ ᱮᱢ ᱛᱮᱵᱚᱱ ᱵᱟᱫᱽᱫᱷᱚ ᱦᱚᱪᱚ ᱫᱟᱲᱮᱭᱟᱭᱟ᱾ ᱛᱚᱵᱮ ᱡᱚᱛᱚ ᱠᱷᱚᱱᱟᱜ ᱢᱟᱨᱟᱝ ᱟᱥᱟ ᱨᱮᱱᱟᱜ ᱠᱟᱛᱷᱟ ᱫᱚ ᱦᱩᱭᱩᱜ ᱠᱟᱱᱟ ᱡᱮ ᱤᱭᱩᱯᱷᱟ ᱨᱮ ᱡᱟᱦᱟᱸ ᱛᱤᱱᱟᱹᱜ ᱥᱚᱝᱜᱚᱴᱷᱚᱱ ᱦᱮᱱᱟᱜ ᱠᱚᱣᱟ, ᱡᱚᱛᱚ ᱦᱚᱲ ᱜᱮ ᱡᱩᱫᱤ ᱱᱤᱭᱟᱹ ᱥᱚᱢᱚᱥᱥᱟ ᱨᱮ ᱮᱠᱫᱚᱢ ᱞᱟᱹᱲᱦᱟᱹᱭ ᱨᱮᱜᱮ ᱵᱚᱱ ᱛᱟᱦᱮᱱᱟ, ᱡᱩᱢᱤᱫ ᱠᱟᱛᱮ ᱵᱚᱱ ᱞᱟᱹᱲᱦᱟᱹᱭ ᱵᱚᱱ ᱮᱢ ᱫᱟᱲᱮᱭᱟᱭᱟ ᱥᱚᱨᱠᱟᱨ ᱟᱹᱰᱤ ᱡᱳᱨ ᱥᱟᱺᱦᱤᱡ, ᱛᱟᱦᱚᱞᱮ ᱠᱷᱟᱱ ᱫᱚ ᱥᱚᱨᱠᱟᱨ ᱪᱤᱱᱛᱟᱹ ᱵᱷᱟᱵᱽᱱᱟ ᱥᱮ ᱱᱤᱭᱟᱹ ᱮᱢᱛᱮ ᱵᱟᱫᱽᱫᱷᱚᱜ ᱜᱮᱭᱟᱭ ᱵᱚᱞᱮᱧ ᱢᱚᱱᱮᱭᱟ᱾ ᱮᱠᱟᱞ, ᱟᱵᱚ ᱠᱚ ᱯᱨᱚᱵᱞᱮᱢ ᱠᱚᱢᱟ ᱵᱚᱱ ᱥᱚᱨᱴ ᱟᱣᱩᱴ ᱠᱟᱫ, ᱟᱹᱫᱤᱵᱟᱹᱥᱤ ᱠᱚ ᱪᱮᱛᱟᱱ ᱨᱮ ᱪᱮᱫ ᱦᱩᱭᱩᱜ ᱠᱟᱱᱟ, ᱵᱤᱥᱮᱥ ᱠᱚᱨᱮ ᱚᱞᱚᱜ ᱯᱟᱲᱦᱟᱜ ᱟᱨ ᱱᱚᱜᱼᱚ ᱱᱟ ᱯᱷᱮᱠ ST certificate ᱠᱚ, ᱡᱚᱢᱤ ᱡᱚᱢᱟ ᱢᱟ ᱨᱮᱡᱚᱜ ᱠᱟᱱ ᱜᱮ, ᱱᱚᱣᱟ ᱢᱟᱵᱚᱱ ᱧᱮᱞᱮᱫ ᱜᱮ, ᱥᱟᱱᱟᱢ ᱴᱚᱴᱷᱟ ᱨᱮᱜᱮ ᱨᱮᱡᱚᱜ ᱠᱟᱱᱟ ᱡᱚᱢᱤ ᱡᱚᱢᱟ, ᱟᱹᱫᱤᱵᱟᱹᱥᱤ ᱠᱚᱣᱟᱜ ᱡᱚᱢᱤ ᱨᱮᱡᱚᱜ ᱠᱟᱱᱟ᱾ ᱚᱱᱟ ᱫᱚ ᱪᱷᱚᱞᱮ ᱵᱚᱞᱮ ᱠᱳᱣᱥᱚᱞᱮ ᱡᱟᱦᱟᱸ ᱞᱮᱠᱟ ᱠᱟᱛᱮᱫ ᱜᱮ᱾ ᱥᱟᱢᱱᱮ ᱨᱮ ᱢᱤᱫᱴᱮᱱ ᱤᱞᱮᱠᱥᱚᱱ ᱢᱮᱱᱟᱜᱼᱟ, ᱵᱤᱫᱷᱟᱱ ᱥᱚᱵᱷᱟ ᱵᱷᱳᱴ ᱢᱮᱱᱟᱜᱼᱟ, 2026 ᱨᱮ ᱵᱷᱳᱴ ᱢᱮᱱᱟᱜᱼᱟ᱾ ᱚᱱᱟ ᱢᱟᱲᱟᱝ ᱨᱮ ᱟᱵᱚᱣᱟᱜ ᱡᱟᱦᱟᱸ ᱠᱚ ᱥᱚᱢᱚᱥᱥᱟ ᱡᱩᱫᱤ ᱵᱟᱝ ᱥᱚᱢᱟᱫᱷᱟᱱᱚᱜᱼᱟ, ᱛᱟᱦᱚᱞᱮ ᱟᱨ ᱚᱠᱟ ᱞᱮᱠᱟ ᱠᱮᱴᱮᱡ ᱢᱟᱪᱷᱟ ᱵᱚᱱ ᱟᱸᱫᱳᱲ ᱫᱟᱲᱮᱭᱟᱜᱼᱟ, ᱥᱚᱨᱠᱟᱨ ᱱᱚᱣᱟ ᱠᱚᱵᱚᱱ ᱵᱚᱲᱦᱮ ᱦᱚᱪᱚ ᱫᱟᱲᱮᱭᱟᱭᱟ? ᱥᱳᱭᱞᱚᱢᱚᱱ ᱜᱚᱢᱠᱮ᱾ ᱮᱠᱫᱚᱢ, ᱟᱥᱚᱞᱮ ᱟᱵᱚ ᱥᱟᱱᱛᱟᱲ ᱢᱟᱱᱮ ᱮᱠᱷᱚᱱᱳ ᱥᱮᱭ ᱚᱨᱛᱷᱮ ᱫᱚ ᱵᱟᱵᱚᱱ ᱡᱩᱢᱤᱫ ᱫᱟᱲᱮ ᱠᱟᱣᱫᱟ᱾ ᱡᱩᱢᱤᱫ ᱫᱟᱲᱮ ᱫᱚ ᱮᱭᱵᱷᱟᱵᱮᱧ ᱞᱟᱹᱭ ᱫᱟᱲᱮᱭᱟᱜᱼᱟ, ᱵᱮᱠᱠᱷᱟᱭᱟᱹᱧ ᱤᱧ ᱵᱮᱠᱛᱤᱜᱚᱛᱚ ᱵᱷᱟᱵᱮ, ᱡᱮ ᱟᱵᱚᱣᱟᱜ ᱡᱟᱦᱟᱸ ᱫᱟᱲᱮ ᱛᱟᱵᱚᱱ, ᱚᱱᱟ ᱫᱟᱲᱮ ᱡᱩᱫᱤ ᱵᱷᱳᱴ ᱵᱮᱝᱠ ᱨᱮ ᱴᱷᱤᱠ ᱢᱚᱛᱚ ᱫᱷᱟᱹᱨᱤᱡ ᱡᱩᱫᱤ ᱵᱚᱱ ᱯᱨᱚᱭᱳᱜ ᱫᱟᱲᱮᱭᱟᱜᱼᱟ ᱵᱚᱱ, ᱛᱟᱦᱚᱞᱮ ᱠᱷᱟᱱ ᱫᱚ ᱟᱹᱰᱤ ᱠᱤᱪᱷᱩ ᱦᱤᱥᱟᱹᱵ ᱛᱮᱵᱚᱱ ᱩᱞᱴᱟᱹ ᱫᱟᱲᱮᱭᱟᱜᱼᱟ᱾ ᱠᱤᱱᱛᱩ ᱮᱠᱷᱚᱱᱳ ᱯᱚᱨᱡᱚᱱᱛᱚ ᱟᱵᱚ ᱡᱩᱢᱤᱫ ᱫᱚᱵᱚᱱ ᱡᱩᱢᱤᱫᱚᱜ ᱠᱟᱱ ᱜᱮᱭᱟ, ᱡᱩᱢᱤᱫ ᱨᱮᱱᱟᱜ ᱵᱚᱱ ᱪᱮᱥᱴᱟᱭᱮᱫᱟ, ᱠᱤᱱᱛᱩ ᱚᱱᱟ ᱡᱩᱢᱤᱫ ᱫᱟᱲᱮ ᱵᱷᱳᱴ ᱵᱮᱝᱠ ᱨᱮ ᱡᱩᱫᱤ ᱵᱚᱱ ᱩᱫᱩᱜ ᱫᱟᱲᱮᱭᱟᱜᱼᱟ, ᱛᱟᱦᱚᱞᱮ ᱡᱮ ᱠᱳᱱᱳ ᱯᱟᱨᱴᱤ ᱵᱚᱞᱚ ᱥᱮ ᱡᱮ ᱠᱳᱱᱳ ᱨᱟᱡᱽᱱᱳᱭᱛᱤᱠ ᱫᱚᱞ ᱵᱚᱞᱚ, ᱟᱞᱟᱫᱟ ᱵᱷᱟᱵᱮ ᱢᱤᱫᱴᱟᱝ ᱥᱚᱢᱤᱦᱚ ᱠᱚᱨᱛᱮ ᱵᱟᱫᱽᱫᱷᱚ᱾ ᱠᱟᱨᱚᱱ ᱮᱠᱷᱚᱱᱳ ᱯᱚᱨᱡᱚᱱᱛᱚ ᱟᱵᱚ ᱡᱟᱦᱟᱸ ᱛᱤᱱᱟᱹᱜ ᱜᱮ ᱯᱨᱚᱛᱤᱱᱤᱫᱷᱤ ᱟᱵᱚ ᱯᱟᱦᱴᱟ ᱠᱷᱚᱱᱟᱜ ᱠᱚ ᱵᱟᱪᱷᱟᱣ ᱠᱟᱛᱮ ᱠᱚ ᱯᱨᱚᱛᱤᱱᱤᱫᱷᱤᱛᱛᱚᱭᱮᱫᱟ, ᱩᱱᱠᱩ ᱠᱤᱱᱛᱩ ᱥᱟᱱᱛᱟᱲ ᱦᱚᱯᱚᱱᱟᱜ ᱡᱟᱦᱟᱱᱟᱜ ᱜᱮ ᱚᱥᱩᱵᱤᱫᱷᱟ ᱨᱮᱱᱟᱜ ᱠᱟᱛᱷᱟ, ᱡᱟᱦᱟᱱᱟᱜ ᱜᱮ ᱵᱮᱵᱟᱹᱲᱤᱡ ᱨᱮᱱᱟᱜ ᱡᱤᱱᱤᱥ ᱜᱷᱚᱴᱚᱱᱟ ᱦᱩᱭᱩᱜ ᱠᱟᱱᱟ ᱥᱮ ᱫᱟᱹᱵᱤ ᱫᱟᱣᱟ ᱴᱷᱤᱠ ᱢᱚᱛᱚ ᱡᱟᱭᱜᱟ ᱨᱮ ᱢᱟᱱᱮ ᱵᱟᱠᱚ ᱞᱟᱹᱭ ᱥᱚᱫᱚᱨᱮᱫ ᱛᱟᱵᱚᱱᱟ᱾ ᱛᱚ ᱟᱜᱟᱢᱤ ᱫᱤᱱ ᱨᱮ ᱡᱩᱫᱤ ᱟᱵᱚ ᱥᱟᱱᱛᱟᱲ ᱠᱚᱣᱟᱜ ᱵᱤᱥᱚᱭ ᱱᱤᱭᱮ ᱠᱟᱹᱢᱤ ᱦᱩᱭᱩᱜ ᱛᱟᱵᱚᱱᱟ, ᱦᱚᱠ ᱟᱹᱭᱫᱟᱹᱨ ᱟᱫᱟᱭ ᱦᱩᱭᱩᱜ ᱛᱟᱵᱚᱱᱟ, ᱛᱟᱦᱚᱞᱮ ᱱᱚᱜᱼᱚ ᱱᱤᱭᱟᱹ ᱵᱷᱳᱴ ᱵᱮᱝᱠ ᱨᱮᱱᱟᱜ ᱠᱟᱛᱷᱟ ᱢᱤᱫᱴᱟᱝ ᱪᱤᱱᱛᱟᱹ ᱦᱩᱭᱩᱜ ᱛᱟᱵᱚᱱᱟ, ᱡᱟᱛᱮ ᱢᱤᱫᱴᱟᱝ ᱡᱟᱭᱜᱟ ᱨᱮᱜᱮ ᱟᱵᱚ ᱚᱱᱟ ᱫᱟᱲᱮ ᱵᱚᱱ ᱯᱨᱚᱭᱳᱜᱽ ᱫᱟᱲᱮᱭᱟᱜ ᱢᱟ ᱮᱵᱚᱝ ᱟᱵᱚᱣᱟᱜ ᱠᱟᱛᱷᱟ ᱞᱟᱹᱭ ᱞᱮᱠᱟᱱ ᱥᱮᱨᱚᱠᱚᱢ ᱢᱤᱫᱴᱟᱝ ᱥᱚᱛ ᱱᱮᱛᱨᱤᱛᱛᱚ ᱥᱮ ᱡᱟᱦᱟᱸᱭ ᱟᱵᱚᱣᱟᱜ ᱠᱟᱛᱷᱟ ᱞᱟᱹᱭ ᱫᱟᱲᱮᱭᱟᱜᱼᱟ, ᱤᱱᱠᱟᱹ ᱱᱮᱛᱨᱤᱛᱛᱚ ᱵᱟᱪᱷᱟᱣ ᱨᱮᱱᱟᱜ ᱥᱚᱢᱚᱭ ᱠᱤᱱᱛᱩ ᱟᱜᱟᱢᱤ ᱫᱤᱱ ᱨᱮ ᱦᱮᱡ ᱥᱮᱴᱮᱨᱚᱜ ᱠᱟᱱ ᱞᱮᱠᱟ ᱜᱤᱧ ᱢᱚᱱᱮᱭᱮᱫᱟ᱾ ᱟᱫᱚ ᱱᱤᱭᱟᱹ ᱡᱟᱦᱟᱸ ᱛᱤᱱᱟᱹᱜ ᱞᱚᱜᱚᱱ ᱱᱤᱝᱠᱟᱹᱱᱟᱜ ᱢᱤᱫᱴᱟᱝ ᱱᱮᱛᱨᱤᱛᱛᱚ ᱵᱚᱱ ᱵᱟᱪᱷᱟᱣ ᱧᱟᱢ ᱫᱟᱲᱮᱭᱟᱠᱚᱣᱟ, ᱡᱟᱦᱟᱸᱭ ᱥᱟᱱᱛᱟᱲ ᱞᱟᱹᱜᱤᱫ ᱥᱟᱹᱨᱤ ᱥᱟᱹᱨᱤ ᱠᱟᱹᱢᱤ ᱫᱟᱲᱮᱭᱟᱜᱼᱟᱭ, ᱥᱮ ᱱᱚᱜᱼᱚ ᱱᱤᱭᱟᱹ ᱡᱟᱦᱟᱸ ᱵᱷᱳᱴ ᱵᱮᱝᱠ ᱦᱟᱱᱛᱮ ᱱᱟᱛᱮ ᱦᱟᱹᱴᱤᱧᱚᱜ ᱠᱟᱱ ᱛᱟᱵᱚᱱᱟ, ᱥᱟᱱᱛᱟᱲ ᱠᱚᱣᱟᱜ ᱵᱷᱳᱴ ᱵᱮᱝᱠ, ᱚᱱᱟ ᱡᱩᱫᱤ ᱢᱤᱫᱴᱟᱝ ᱡᱟᱭᱜᱟ ᱨᱮ ᱵᱚᱱ ᱜᱤᱰᱤ ᱫᱟᱲᱮᱭᱟᱜᱼᱟ ᱟᱨ ᱢᱤᱫᱴᱟᱝ ᱱᱤᱝᱠᱟᱹᱱ ᱱᱮᱛᱨᱤᱛᱛᱚ ᱵᱚᱱ ᱵᱟᱪᱷᱟᱣ ᱫᱟᱲᱮᱭᱟᱭᱟ, ᱛᱟᱦᱚᱞᱮ ᱩᱱᱤ ᱢᱤᱫᱴᱟᱝ ᱱᱮᱛᱨᱤᱛᱛᱚ ᱜᱮ ᱠᱤᱱᱛᱩ ᱥᱟᱱᱟᱢ ᱞᱮᱠᱟᱱᱟᱜ ᱥᱚᱢᱚᱥᱥᱟ ᱟᱵᱚ ᱦᱚᱠ ᱟᱹᱭᱫᱟᱹᱨ ᱮᱢ ᱫᱟᱲᱮᱭᱟᱵᱚᱱᱟ, ᱥᱮ ᱥᱚᱢᱚᱥᱥᱟ ᱦᱚᱸ ᱦᱚᱭᱛᱳ ᱚᱸᱰᱮ ᱠᱷᱚᱱᱟᱜ ᱥᱚᱢᱟᱫᱷᱟᱱ ᱨᱮᱱᱟᱜ ᱥᱩᱛᱨᱚ ᱧᱟᱢ ᱫᱟᱲᱮᱭᱟᱜᱼᱟ᱾ ᱮᱠᱟᱞ, ᱦᱤᱨᱚᱱᱢᱚᱭ ᱜᱚᱢᱠᱮ, ᱛᱤᱦᱤᱧ ᱢᱚᱢᱚᱛᱟ ᱵᱮᱱᱟᱨᱡᱤ, ᱟᱵᱚ ᱯᱚᱥᱪᱤᱢ ᱵᱟᱝᱞᱟ ᱨᱮᱱ ᱢᱩᱠᱠᱷᱚ ᱢᱚᱱᱛᱨᱤ, ᱱᱩᱭ ᱧᱮᱞ ᱮᱱᱟ ᱫᱤᱜᱷᱟ ᱨᱮ ᱢᱤᱫᱴᱮᱱ, 3 ᱥᱮᱨᱢᱟ ᱞᱟᱦᱟ ᱨᱮᱜᱮ ᱚᱱᱟ ᱯᱨᱚᱡᱮᱠᱴ ᱫᱚᱠᱚ ᱞᱚᱧᱪ ᱟᱠᱟᱫ ᱛᱟᱦᱮᱸᱫ, ᱡᱟᱦᱟᱸ ᱫᱚ ᱯᱩᱨᱤ ᱨᱮ ᱡᱟᱦᱟᱸ ᱡᱚᱜᱚᱱᱱᱟᱛᱷ ᱢᱚᱱᱫᱤᱨ ᱢᱮᱱᱟᱜᱼᱟ, ᱱᱚᱰᱮ ᱚᱱᱟ ᱡᱚᱜᱚᱱᱱᱟᱛᱷ ᱢᱚᱱᱫᱤᱨ ᱤᱱᱚᱜᱨᱮᱥᱚᱱ ᱨᱮᱱᱟᱜ ᱠᱟᱛᱷᱟ ᱠᱚᱭ ᱞᱟᱹᱭ ᱠᱮᱜᱼᱟ, ᱟᱨ ᱛᱤᱱᱟᱹᱜ ᱴᱟᱠᱟ ᱤᱱᱵᱷᱮᱥᱴ ᱠᱟᱱᱟ ᱱᱚᱣᱟ ᱦᱚᱸᱭ ᱞᱟᱹᱭ ᱠᱮᱜᱼᱟ᱾ ᱯᱨᱟᱭ 250 ᱠᱳᱴᱤ ᱴᱟᱠᱟ ᱚᱸᱰᱮ ᱢᱚᱱᱫᱤᱨ ᱵᱮᱱᱟᱣ ᱨᱮᱜᱮ ᱤᱱᱵᱷᱮᱥᱴ ᱮᱱᱟ᱾ ᱢᱮᱱᱠᱷᱟᱱ ᱟᱹᱫᱤᱵᱟᱹᱥᱤ ᱠᱚᱣᱟᱜ ᱦᱳᱥᱴᱮᱞ ᱠᱚ ᱵᱚᱱᱫᱚᱜ ᱠᱟᱱᱟ, ᱚᱞᱚᱜ ᱯᱟᱲᱦᱟᱜ ᱨᱮᱱᱟᱜ ᱡᱟᱭᱜᱟ ᱠᱚ ᱵᱚᱱᱫᱚᱜ ᱠᱟᱱᱟ᱾ ᱱᱚᱜᱼᱚ ᱱᱚᱣᱟ ᱠᱚ ᱵᱟᱠᱷᱨᱟᱛᱮ ᱟᱢ ᱪᱮᱫ ᱞᱮᱠᱟᱢ ᱩᱭᱦᱟᱹᱨ ᱵᱷᱟᱵᱽᱱᱟᱭᱮᱫᱟ ᱡᱮ ᱢᱚᱱᱫᱤᱨ ᱢᱟ ᱵᱮᱱᱟᱜ ᱠᱟᱱ, ᱢᱮᱱᱠᱷᱟᱱ ᱯᱟᱲᱦᱟᱣ ᱨᱮᱱᱟᱜ ᱡᱟᱭᱜᱟ, ᱟᱹᱫᱤᱵᱟᱹᱥᱤ ᱠᱚ ᱡᱟᱦᱟᱸ ᱠᱷᱚᱱ ᱠᱚ ᱞᱟᱦᱟ ᱦᱤᱡᱩᱜ ᱠᱟᱱᱟ, ᱡᱟᱦᱟᱸ ᱦᱚᱛᱮᱡ ᱛᱮ ᱟᱵᱚ ᱵᱚᱱ ᱨᱚᱲ ᱫᱟᱲᱮᱭᱟᱜ ᱠᱟᱱᱟ, ᱱᱚᱣᱟ ᱫᱚ ᱵᱚᱱᱫᱚᱜ ᱠᱟᱱᱟ? ᱩᱱᱟᱹᱜ ᱴᱟᱠᱟ ᱦᱚᱸ ᱵᱟᱝ ᱞᱟᱜᱟᱜᱼᱟ, ᱡᱟᱦᱟᱸ ᱫᱚ 250 ᱠᱳᱴᱤ ᱴᱟᱠᱟ ᱨᱮᱱᱟᱜ ᱠᱟᱛᱷᱟ ᱫᱚ ᱵᱟᱝ ᱠᱟᱱᱟ᱾ ᱪᱮᱫ ᱞᱮᱠᱟᱢ ᱧᱮᱞ ᱮᱫᱟ ᱱᱚᱣᱟ? ᱚᱱᱮ ᱮᱠᱴᱩ ᱞᱟᱦᱟ ᱜᱮ ᱥᱳᱭᱞᱮᱢᱟᱱ ᱜᱚᱢᱠᱮ ᱞᱟᱹᱭ ᱠᱮᱫ, ᱵᱷᱳᱴ ᱵᱮᱝᱠ ᱨᱮᱱᱟᱜ ᱯᱨᱚᱵᱷᱟᱵᱽ᱾ ᱱᱚᱰᱮ ᱢᱚᱱᱫᱤᱨ ᱡᱩᱛ ᱮᱫᱟᱭ, ᱢᱚᱱᱫᱤᱨ ᱡᱩᱛ ᱨᱮᱱᱟᱜ ᱢᱤᱫᱴᱮᱱ ᱠᱟᱨᱚᱱ ᱫᱚ ᱢᱮᱱᱟᱜ ᱜᱮᱭᱟ ᱱᱤᱥᱪᱚᱭ᱾ ᱱᱚᱣᱟ ᱡᱩᱛ ᱞᱮᱠᱷᱟᱡ ᱚᱠᱚᱭᱟᱜ ᱵᱷᱳᱴ ᱮ ᱧᱟᱢ ᱫᱟᱲᱮᱭᱟᱜᱼᱟᱭ, ᱚᱱᱟ ᱫᱚ ᱵᱚᱱ ᱵᱟᱲᱟᱭᱟ᱾ ᱤᱧᱟᱹᱜ ᱵᱮᱠᱛᱤᱜᱚᱛᱚ ᱱᱚᱣᱟ ᱢᱚᱱᱮ᱾ ᱛᱟᱦᱞᱮ ᱟᱵᱚ ᱪᱤᱱᱛᱟᱹ ᱵᱷᱟᱵᱽᱱᱟ ᱦᱩᱭᱩᱜ ᱛᱟᱵᱚᱱᱟ ᱡᱮ ᱛᱟᱦᱞᱮ ᱩᱱᱠᱩ ᱪᱮᱫ ᱯᱨᱚᱥᱮᱥ ᱛᱮᱠᱚ ᱩᱫᱩᱜ ᱮᱫᱟ ᱵᱚᱞᱮ ᱩᱱᱟᱹᱜ ᱯᱚᱭᱥᱟ ᱥᱚᱨᱠᱟᱨ ᱤᱱᱵᱷᱮᱥᱴ ᱛᱮ ᱵᱟᱫᱽᱫᱷᱚᱜ ᱠᱟᱱᱟᱭ᱾ ᱛᱟᱦᱞᱮ ᱟᱵᱚ ᱪᱮᱫ ᱨᱟᱥᱛᱟ ᱨᱮᱵᱚᱱ ᱪᱟᱞᱟᱣ ᱞᱮᱱᱠᱷᱟᱡ ᱥᱚᱨᱠᱟᱨ ᱟᱵᱚ ᱴᱷᱮᱡ ᱤᱱᱵᱷᱮᱥᱴ ᱟᱭ? ᱮᱵᱟᱨ ᱤᱧ ᱢᱤᱫᱴᱮᱱ ᱡᱩᱵᱚ ᱥᱚᱫᱚᱥᱥᱚ ᱦᱩᱭ ᱠᱟᱛᱮ ᱤᱭᱩᱯᱷᱟ ᱜᱟᱞᱢᱟᱨᱟᱣ ᱠᱚᱨᱮ ᱜᱮ ᱯᱨᱚᱛᱛᱮᱠ ᱵᱟᱨ ᱜᱤᱧ ᱪᱟᱞᱟᱜᱼᱟ ᱮᱵᱚᱝ ᱟᱵᱚᱨᱮᱱ ᱢᱟᱨᱟᱝ ᱠᱚᱣᱟᱜ ᱠᱟᱛᱷᱟ ᱠᱚᱧ ᱟᱸᱡᱚᱢᱟ᱾ ᱢᱤᱫᱴᱮᱡ ᱡᱤᱱᱤᱥ ᱵᱷᱟᱜᱤᱧ ᱵᱩᱡᱽ ᱠᱮᱫᱟ ᱡᱮ ᱱᱤᱛ ᱠᱷᱚᱡ ᱜᱮ ᱠᱤᱱᱛᱩ ᱟᱜᱟᱢᱤ ᱵᱷᱳᱴ ᱨᱮᱱᱟᱜ ᱯᱨᱤᱯᱟᱨᱮᱥᱚᱱ ᱪᱟᱹᱞᱩᱜ ᱠᱟᱱᱟ ᱡᱮ ᱤᱭᱩᱯᱷᱟ ᱥᱴᱮᱱᱰ᱾ ᱟᱹᱰᱤ ᱵᱷᱟᱜᱤᱧ ᱵᱩᱡᱽ ᱠᱮᱫᱟ, ᱢᱟᱱᱮ ᱤᱧ ᱦᱚᱧ ᱠᱷᱚᱡᱚᱜᱼᱟ ᱡᱮ ᱢᱤᱫᱴᱮᱡ ᱤᱭᱩᱯᱷᱟ ᱥᱴᱮᱱᱰ ᱫᱚᱦᱚᱭ ᱢᱟᱭ ᱟᱜᱟᱢᱤ ᱵᱷᱳᱴ ᱨᱮ ᱟᱡ ᱪᱮᱫ ᱪᱮᱠᱟ ᱫᱟᱲᱮᱭᱟᱜᱼᱟ᱾ ᱮᱵᱚᱝ ᱠᱚᱨᱛᱮ ᱠᱚᱨᱛᱮ ᱜᱚᱛᱚ ᱢᱤᱫᱴᱮᱱ ᱵᱚᱨᱫᱷᱚᱢᱟᱱ ᱨᱮᱱᱟᱜ ᱜᱟᱞᱢᱟᱨᱟᱣ ᱠᱚᱧ ᱟᱸᱡᱚᱢᱮᱫ ᱛᱟᱦᱮᱱᱟ ᱡᱮ BCW ᱨᱮ ᱡᱩᱫᱤ ᱵᱟᱝ ᱦᱩᱭᱩᱜ ᱠᱷᱟᱱ ᱢᱤᱫᱴᱮᱱ ᱱᱚᱵᱟᱱᱱᱚ ᱚᱵᱷᱤᱡᱟᱱ᱾ ᱤᱧ ᱵᱮᱠᱛᱤᱜᱚᱛᱚᱧ ᱢᱚᱱᱮᱭᱟ ᱡᱮ ᱱᱚᱵᱟᱱᱱᱚ ᱚᱵᱷᱤᱡᱟᱱ ᱫᱚ ᱮᱭ ᱠᱟᱨᱚᱱ ᱛᱮ ᱫᱚᱨᱠᱟᱨ, ᱱᱚᱵᱟᱱᱱᱚ ᱚᱵᱷᱤᱡᱟᱱ ᱡᱚᱠᱷᱚᱱ ᱜᱮ ᱟᱸᱡᱚᱢᱚᱜᱼᱟ ᱛᱚᱠᱷᱚᱱ ᱜᱮ ᱥᱟᱵᱷᱟᱵᱤᱠ ᱵᱷᱟᱵᱮ ᱚᱱᱟ ᱫᱚ ᱰᱟᱭᱨᱮᱠᱴ ᱢᱩᱠᱠᱷᱚᱢᱚᱱᱛᱨᱤᱭᱟᱜ ᱠᱟᱱᱮ ᱨᱮᱜᱮ ᱪᱟᱞᱟᱜᱼᱟ, ᱩᱱᱤᱭᱟᱜ ᱚᱯᱷᱤᱥ ᱠᱟᱱᱟ᱾ ᱮᱵᱚᱝ ᱡᱚᱠᱷᱚᱱ BCW ᱫᱚᱯᱛᱚᱨ ᱵᱚᱱ ᱢᱮᱱᱫᱟ ᱦᱚᱭᱛᱚ ᱠᱳᱱ ᱯᱚᱥᱪᱤᱢᱵᱚᱝᱜᱚ ᱥᱚᱨᱠᱟᱨᱟᱜ ᱠᱳᱱᱳ ᱮᱠ ᱵᱤᱵᱷᱟᱜᱽ ᱨᱮᱱᱟᱜ ᱠᱳᱱᱳ ᱥᱮᱠᱨᱮᱴᱟᱨᱤ ᱚᱯᱷᱤᱥ, ᱟᱨ ᱱᱚᱵᱟᱱᱱᱚ ᱠᱷᱟᱡ ᱫᱚ ᱰᱟᱭᱨᱮᱠᱴ ᱢᱩᱠᱠᱷᱚᱢᱚᱱᱛᱨᱤ, ᱮᱵᱚᱝ ᱛᱟᱨ ᱩᱯᱚᱨ ᱟᱵᱟᱨ ᱵᱷᱳᱴ ᱨᱮᱱᱟᱜ ᱞᱟᱦᱟᱨᱮ᱾ ᱛᱟᱦᱞᱮ ᱤᱧ ᱫᱩᱧ ᱢᱮᱱᱟ ᱱᱚᱰᱮ ᱫᱚ ᱢᱤᱫᱴᱮᱱ ᱵᱷᱳᱴ ᱞᱟᱦᱟᱨᱮ ᱫᱤᱠ ᱟᱠᱚᱨᱥᱚᱱ ᱨᱮᱱᱟᱜ ᱵᱷᱟᱹᱜᱤ ᱡᱟᱭᱜᱟ ᱠᱟᱱᱟ ᱥᱮ ᱥᱩᱡᱳᱜᱽ ᱠᱟᱱᱟ᱾ ᱮᱵᱟᱨ ᱛᱤᱥ ᱵᱚᱱ ᱠᱚᱨᱟᱣᱟ ᱚᱱᱟ ᱫᱚ ᱤᱭᱩᱯᱷᱟ ᱨᱮᱱ ᱱᱮᱛᱨᱤᱛᱵ ᱠᱚᱠᱚ ᱴᱷᱤᱠᱟ᱾ ᱚᱱᱮᱧ ᱢᱮᱱ ᱠᱮᱫ, ᱢᱚᱱᱫᱤᱨ ᱡᱩᱛ ᱯᱤᱪᱷᱚᱱ ᱨᱮ ᱚᱱᱮᱠ ᱠᱟᱨᱚᱱ ᱢᱮᱱᱟᱜᱼᱟ, ᱯᱚᱞᱤᱴᱤᱠᱥ ᱮᱵᱚᱝ ᱵᱷᱳᱴ ᱦᱚᱸ ᱢᱮᱱᱟᱜᱼᱟ᱾ ᱛᱟᱦᱞᱮ ᱟᱵᱚ ᱵᱚᱱ ᱮᱢᱚᱱ ᱠᱤᱪᱷᱩ ᱵᱚᱱ ᱠᱚᱨᱟᱣ ᱢᱟ ᱵᱷᱳᱴ ᱞᱟᱦᱟᱨᱮ, ᱡᱟᱛᱮ ᱢᱩᱠᱠᱷᱚᱢᱚᱱᱛᱨᱤᱭᱟᱜ ᱱᱚᱡᱚᱨ ᱟᱵᱚᱣᱟᱜ ᱪᱮᱛᱟᱱ ᱨᱮ ᱯᱟᱲᱟᱜ, ᱛᱚᱵᱮ ᱜᱮ ᱦᱳᱥᱴᱮᱞ ᱦᱚᱸ ᱠᱷᱩᱞᱟᱹᱜᱼᱟ, ᱛᱚᱵᱮ ᱜᱮ ᱦᱳᱥᱴᱮᱞ ᱨᱮᱱᱟᱜ ᱥᱚᱛ ᱵᱮᱵᱚᱦᱟᱨ ᱦᱚᱸ ᱦᱩᱭᱩᱜᱼᱟ᱾ ᱵᱟᱠᱷᱟᱡ ᱡᱚᱭ ᱡᱚᱦᱟᱨ ᱢᱮᱞᱟ ᱥᱮᱫ ᱜᱮ ᱯᱚᱭᱥᱟ ᱪᱟᱞᱟᱜᱼᱟ, ᱦᱳᱥᱴᱮᱞ ᱥᱮᱫ ᱫᱚ ᱯᱚᱭᱥᱟ ᱜᱮ ᱠᱚᱢ᱾ ᱱᱚᱣᱟ ᱫᱚ ᱤᱧᱟᱹᱜ ᱵᱮᱠᱛᱤᱜᱚᱛᱚ ᱪᱤᱱᱛᱟᱹ ᱵᱷᱟᱵᱽᱱᱟ᱾ ᱥᱩᱨᱮᱱ ᱜᱚᱢᱠᱮ, 18 ᱛᱟᱹᱨᱤᱠᱷ ᱨᱮᱱᱟᱜ ᱡᱟᱦᱟᱸ BCW deputation, ᱱᱚᱣᱟ ᱤᱫᱤ ᱠᱟᱛᱮ ᱫᱤᱥᱚᱢ ᱦᱚᱲ ᱠᱚ ᱪᱮᱫ ᱥᱟᱸᱫᱮᱥᱮᱢ ᱮᱢᱟ ᱠᱚᱣᱟ ᱟᱨ ᱚᱠᱟ ᱞᱮᱠᱟ ᱱᱮᱣᱛᱟ ᱵᱟᱨᱛᱮ ᱠᱚᱣᱟᱢ? ᱱᱤᱭᱟᱹ ᱵᱟᱠᱷᱨᱟᱛᱮ ᱥᱟᱸᱫᱮᱥ ᱫᱚ ᱱᱤᱭᱟᱹ ᱜᱮ ᱡᱮ, ᱡᱮ ᱦᱟᱨᱮ ᱱᱤᱛᱚᱜ ᱯᱚᱥᱪᱤᱢ ᱵᱚᱝᱜᱚ ᱨᱮ ᱯᱷᱮᱠ ST certificate ᱛᱮ ᱯᱮᱨᱮᱡ ᱟᱠᱟᱱᱟ, ᱱᱤᱭᱟᱹ ᱨᱮᱱᱟᱜ ᱜᱩᱨᱩᱛᱛᱚ ᱥᱮ ᱱᱤᱭᱟᱹ ᱨᱮᱱᱟᱜ ᱦᱟᱯᱮᱱ ᱫᱤᱱ ᱨᱮ ᱱᱤᱭᱟᱹ ᱨᱮᱱᱟᱜ ᱡᱮ ᱵᱷᱚᱭᱟᱵᱚᱦᱚ ᱨᱩᱯ, ᱚᱱᱟ ᱠᱤᱱᱛᱩ ᱯᱨᱚᱛᱛᱮᱠᱴᱤ ᱦᱚᱲ ᱵᱩᱡᱽ ᱞᱟᱹᱠᱛᱤ ᱟᱵᱚᱱ ᱠᱟᱱᱟ᱾ ᱡᱮᱵᱷᱟᱵᱮ ᱚᱱᱟ ᱥᱩᱡᱳᱜᱽ ᱦᱟᱛᱟᱣ ᱠᱟᱛᱮ, ST certificate ᱦᱟᱛᱟᱣ ᱠᱟᱛᱮ, ᱚᱞᱚᱜ ᱯᱟᱲᱦᱟᱣ ᱠᱷᱚᱱᱟᱜ ᱟᱨᱟᱢᱵᱷᱚ ᱠᱟᱛᱮ ᱪᱟᱹᱠᱨᱤ ᱵᱟᱹᱠᱨᱤ ᱡᱷᱚᱛᱚ ᱡᱟᱭᱜᱟ ᱨᱮ ᱟᱵᱚᱣᱟᱜ ᱚᱫᱷᱤᱠᱟᱨ ᱠᱚ ᱵᱷᱳᱜᱽ ᱫᱟᱠᱚ, ᱛᱟᱛᱮ ᱟᱜᱟᱢᱤ ᱫᱤᱱ ᱟᱵᱚᱣᱟᱜ ᱥᱟᱝᱵᱤᱫᱷᱟᱱᱤᱠ ᱚᱫᱷᱤᱠᱟᱨ ᱡᱟᱦᱟᱸ ᱦᱩᱭᱩᱜ ᱠᱟᱱᱟ, ᱚᱱᱟ ᱯᱩᱨᱟᱹ ᱠᱷᱳᱠᱞᱟ ᱪᱟᱵᱟ ᱩᱛᱟᱹᱨᱚᱜᱼᱟ᱾ ᱥᱩᱫᱷᱩ ᱥᱟᱨ ᱠᱚᱝᱠᱟᱞ ᱛᱮᱫ ᱜᱮ ᱛᱟᱦᱮᱱᱟ᱾ ᱮᱵᱚᱝ ᱟᱥᱚᱞ ᱡᱤᱱᱤᱥ ᱫᱚ ᱮᱴᱟᱜ ᱦᱚᱲ ᱠᱚ ᱵᱷᱳᱜᱟᱠᱚ, ᱮᱵᱚᱝ ᱩᱱᱠᱩ ᱚᱨᱛᱷᱚᱱᱳᱭᱛᱤᱠ, ᱨᱟᱡᱽᱱᱳᱭᱛᱤᱠ, ᱥᱟᱢᱟᱡᱤᱠ ᱡᱷᱚᱛᱚ ᱥᱮᱫ ᱜᱮᱠᱚ ᱞᱟᱦᱟ ᱟᱠᱟᱱᱟ, ᱟᱨᱦᱚᱸ ᱠᱚ ᱞᱟᱦᱟ ᱤᱫᱤᱜᱼᱟ᱾ ᱮᱵᱚᱝ ᱯᱨᱚᱛᱛᱮᱠᱴᱤ ᱯᱮᱭᱟ ᱡᱟᱭᱜᱟ ᱨᱮᱜᱮ ᱟᱨᱦᱚᱸ ᱟᱵᱚ ᱛᱟᱭᱱᱚᱢ ᱠᱷᱚᱱᱟᱜ ᱛᱟᱭᱱᱚᱢ ᱥᱮᱫ ᱵᱚᱱ ᱦᱤᱡᱩᱜ ᱟᱵᱚᱱ᱾ ᱱᱤᱭᱟᱹ ᱠᱷᱟᱹᱛᱤᱨ ᱛᱮ ᱯᱷᱮᱠ ST certificate ᱟᱵᱚ ᱡᱟᱦᱟᱸ ᱠᱟᱛᱮ ᱜᱮ ᱨᱩᱠᱷᱟᱹᱣ ᱦᱩᱭᱩᱜ ᱛᱟᱵᱚᱱᱟ᱾ ᱫᱚᱥᱟᱨ ᱫᱚ ᱦᱩᱭᱩᱜ ᱠᱟᱱᱟ, ᱡᱟᱦᱟᱸ ᱦᱳᱥᱴᱮᱞ ᱠᱚ ᱵᱚᱱᱫᱚ ᱟᱠᱟᱱᱟ, ᱚᱱᱟ ᱦᱳᱥᱴᱮᱞ ᱠᱷᱩᱞᱟᱹᱣ ᱦᱩᱭᱩᱜ ᱛᱟᱵᱚᱱᱟ᱾ ᱮᱠᱷᱚᱱᱳ ᱯᱚᱨᱡᱚᱱᱛᱚ ᱥᱚᱨᱠᱟᱨ ᱡᱮ ᱥᱤᱠᱠᱷᱟ ᱵᱮᱵᱚᱥᱛᱷᱟ ᱪᱮᱛᱟᱱ ᱨᱮ ᱮᱢᱚᱱ ᱠᱤᱪᱷᱩ ᱯᱚᱫᱚᱠᱷᱮᱯ ᱮ ᱦᱟᱛᱟᱣ ᱟᱠᱟᱫᱟ ᱡᱮ ᱥᱤᱠᱠᱷᱟ ᱵᱮᱵᱚᱥᱛᱷᱟ ᱨᱮᱱᱟᱜ ᱢᱮᱨᱩᱫᱚᱱᱰᱚ ᱯᱩᱨᱟᱹᱯᱩᱨᱤ ᱨᱟᱹᱯᱩᱫ ᱪᱟᱵᱟ ᱟᱠᱟᱱᱟ᱾ ᱯᱨᱟᱭᱢᱟᱨᱤ ᱥᱛᱚᱨ ᱛᱷᱮᱠᱮ ᱟᱨᱟᱢᱵᱷᱚ ᱠᱚᱨᱮ ᱵᱚᱞᱚ, ᱢᱟᱫᱽᱫᱷᱚᱢᱤᱠ, ᱩᱪᱪᱚ ᱢᱟᱫᱽᱫᱷᱚᱢᱤᱠ, ᱠᱚᱞᱮᱡᱽ, ᱡᱷᱚᱛᱚ ᱡᱟᱭᱜᱟ ᱨᱮᱜᱮ᱾ ᱛᱚ ᱮᱠᱷᱚᱱᱳ ᱯᱚᱨᱡᱚᱱᱛᱚ ᱡᱟᱦᱟᱸ ᱛᱤᱱᱟᱹᱜ ᱜᱮ ᱯᱚᱨᱤᱠᱟᱴᱷᱟᱢᱳ ᱥᱟᱨᱮᱡ ᱦᱮᱱᱟᱜᱼᱟ, ᱛᱟᱛᱮ ᱠᱤᱪᱷᱩ ᱟᱵᱚᱨᱮᱱ ᱠᱚ ᱥᱮᱬᱟ ᱫᱟᱲᱮᱭᱟᱜᱼᱟ ᱠᱚ᱾ ᱛᱚ ᱚᱱᱟ ᱨᱮᱱᱟᱜ ᱢᱤᱫᱴᱟᱝ ᱜᱮ ᱚᱝᱥᱚ ᱦᱩᱭᱩᱜ ᱠᱟᱱᱟ ᱦᱳᱥᱴᱮᱞ᱾ ᱦᱳᱥᱴᱮᱞ ᱡᱩᱫᱤ ᱯᱩᱨᱟᱹᱯᱩᱨᱤ ᱵᱚᱱᱫᱚᱜᱼᱟ, ᱛᱟᱦᱚᱞᱮ ᱠᱷᱟᱱ ᱫᱚ ᱥᱟᱱᱛᱟᱲ ᱦᱚᱯᱚᱱ ᱫᱚ ᱥᱮ ᱟᱹᱫᱤᱵᱟᱹᱥᱤ ᱠᱚᱫᱚ ᱚᱞᱚᱜ ᱯᱟᱲᱦᱟᱣ ᱠᱷᱚᱱᱟᱜ ᱫᱚ ᱯᱩᱨᱟᱹᱯᱩᱨᱤ ᱠᱚ ᱚᱪᱚᱜ ᱪᱟᱵᱟᱜᱼᱟ᱾ ᱮᱵᱚᱝ ᱱᱤᱭᱟᱹ ᱪᱟᱵᱟ ᱞᱮᱱᱠᱷᱟᱱ ᱫᱚ ᱱᱩᱠᱩ ᱫᱚ ᱥᱩᱫᱷᱩᱢᱟᱛᱨᱚ ᱵᱷᱳᱴ ᱵᱮᱝᱠ ᱨᱮᱱ ᱢᱤᱫᱴᱟᱝ ᱠᱷᱮᱞᱱᱟ ᱪᱷᱟᱲᱟ ᱟᱨ ᱪᱮᱫ ᱦᱚᱸ, ᱱᱩᱠᱩ ᱫᱚ ᱠᱳᱱᱳ ᱢᱟᱱᱚᱵ ᱥᱚᱢᱯᱚᱫ ᱥᱮ ᱢᱟᱱᱚᱵ ᱵᱷᱮᱞᱩ ᱜᱮ ᱵᱟᱝ ᱛᱟᱦᱮᱱ ᱛᱟᱠᱚᱣᱟ ᱱᱩᱠᱩ᱾ ᱛᱟᱦᱚᱞᱮ ᱥᱚᱨᱠᱟᱨ ᱚᱠᱟ ᱴᱷᱮᱱ ᱵᱟ ᱚᱠᱟ ᱴᱷᱮᱱ ᱪᱚ ᱢᱤᱫᱴᱟᱝ ᱟᱹᱰᱤ ᱥᱩᱠᱠᱷᱚ ᱢᱤᱫᱴᱟᱝ ᱯᱚᱨᱤᱠᱚᱞᱯᱚᱱᱟ ᱦᱟᱛᱟᱣ ᱠᱟᱫᱟᱭ ᱡᱮ ᱡᱟᱦᱟᱸ ᱠᱟᱛᱮ ᱜᱮ ᱥᱤᱠᱠᱷᱟ ᱵᱮᱵᱚᱥᱛᱷᱟ ᱨᱟᱹᱯᱩᱫ ᱞᱮᱱᱠᱷᱟᱱ ᱫᱚ ᱯᱚᱥᱪᱤᱢ ᱵᱚᱝᱜᱚ ᱨᱮᱱ ᱥᱟᱱᱟᱢ ᱦᱚᱲ ᱥᱩᱫᱷᱩᱢᱟᱛᱨᱚ ᱵᱷᱳᱴ ᱨᱮ ᱠᱟᱹᱢᱤ ᱞᱟᱜᱟᱣ ᱫᱟᱲᱮᱭᱟᱠᱚᱣᱟᱭ᱾ ᱟᱨ ᱚᱱᱟ ᱢᱚᱫᱽᱫᱷᱮ ᱨᱮ ᱥᱟᱱᱛᱟᱲ ᱫᱚ ᱦᱩᱭᱩᱜ ᱠᱟᱱᱟ ᱠᱚ ᱚᱱᱱᱚᱛᱚᱢ ᱢᱤᱫᱴᱟᱝ ᱜᱤᱱᱤᱯᱤᱜ, ᱡᱟᱦᱟᱸ ᱫᱚ ᱦᱳᱥᱴᱮᱞ ᱡᱩᱫᱤᱢ ᱵᱚᱱᱫᱚ ᱫᱟᱲᱮᱭᱟᱜᱼᱟ, ᱛᱟᱦᱚᱞᱮ ᱱᱩᱠᱩᱣᱟᱜ ᱯᱩᱨᱟᱹ ᱥᱤᱠᱠᱷᱟ ᱵᱮᱵᱚᱥᱛᱷᱟ, ᱡᱟᱦᱟᱸ ᱛᱤᱱᱟᱹᱜ ᱜᱮ ᱦᱚᱲ ᱱᱤᱛᱚᱜ ᱱᱮᱛᱨᱤᱛᱵ ᱥᱛᱷᱟᱱ ᱨᱮᱠᱚ ᱪᱟᱞᱟᱜ ᱠᱟᱱᱟ, ᱵᱷᱟᱜᱮ ᱢᱚᱱᱫᱚ ᱠᱚ ᱞᱟᱹᱭ ᱫᱟᱲᱮᱭᱟᱜ ᱠᱟᱱᱟ ᱠᱚ ᱛᱩᱞᱟᱹᱡᱚᱠᱷᱟ ᱠᱟᱛᱮ, ᱩᱱᱠᱩᱣᱟᱜ ᱯᱩᱨᱟᱹᱯᱩᱨᱤ ᱢᱟᱱᱮ ᱚᱱᱟᱴᱟᱜ ᱣᱤᱝᱥ ᱜᱮ ᱵᱚᱱᱫᱚᱜᱼᱟ, ᱱᱮᱛᱨᱤᱛᱵ ᱞᱮᱠᱟᱱ ᱦᱚᱲ ᱮᱠᱫᱚᱢ ᱵᱟᱠᱚ ᱧᱟᱢᱚᱜᱼᱟ᱾ ᱦᱟᱺᱰᱤ ᱯᱟᱹᱣᱨᱟᱹ ᱛᱮ ᱮᱠᱵᱟᱨᱮ ᱟᱹᱰᱤ ᱢᱟᱱᱮ ᱥᱚᱦᱚᱡ ᱛᱮ ᱱᱩᱠᱩᱭ ᱵᱩᱞᱟᱹᱣ ᱫᱟᱲᱮᱭᱟᱠᱚᱣᱟ᱾ ᱟᱨ ᱛᱮᱥᱟᱨ ᱫᱚ ᱦᱩᱭᱩᱜ ᱠᱟᱱᱟ, ᱥᱟᱱᱛᱟᱲ ᱦᱚᱯᱚᱱᱟᱜ ᱡᱚᱢᱤ ᱡᱟᱭᱜᱟ ᱟᱵᱚ ᱵᱚᱱ ᱵᱟᱲᱟᱭ ᱜᱮᱭᱟᱵᱚᱱ ᱡᱮ ᱚᱱᱟ ᱫᱚ ᱫᱤᱠᱩ ᱠᱚᱴᱷᱮᱱ ᱵᱟᱝ ᱠᱤᱨᱤᱧ ᱟᱹᱠᱷᱨᱤᱧᱚᱜᱼᱟ ᱥᱮ ᱚ-ᱟᱹᱫᱤᱵᱟᱹᱥᱤ ᱠᱚᱴᱷᱮᱱ ᱵᱟᱝ ᱠᱤᱨᱤᱧ ᱟᱹᱠᱷᱨᱤᱧᱚᱜᱼᱟ᱾ ᱱᱚᱜᱼᱚᱭ ᱡᱮ ᱢᱤᱫᱴᱟᱝ ᱥᱚᱢᱯᱚᱫ ᱦᱮᱱᱟᱜ ᱛᱟᱵᱚᱱᱟ ᱟᱹᱰᱤ ᱫᱤᱱ ᱠᱷᱚᱱᱟᱜ ᱜᱮ, ᱱᱤᱭᱟᱹ ᱡᱟᱛᱮ ᱟᱵᱚ ᱴᱷᱮᱱ ᱜᱮ ᱛᱟᱦᱮᱱ ᱢᱟ, ᱱᱤᱝᱠᱟᱹᱱᱟᱜ ᱢᱤᱫᱴᱟᱝ ᱥᱟᱝᱵᱤᱫᱷᱟᱱᱤᱠ ᱟᱵᱚᱣᱟᱜ ᱢᱤᱫᱴᱟᱝ ᱱᱤᱭᱚᱢ ᱦᱮᱱᱟᱜᱼᱟ ᱥᱮ ᱚᱫᱷᱤᱠᱟᱨ ᱦᱮᱱᱟᱜᱼᱟ ᱥᱮ ᱫᱷᱟᱨᱟ ᱦᱮᱱᱟᱜᱼᱟ᱾ ᱚᱱᱟ ᱡᱟᱭᱜᱟ ᱨᱮ ᱯᱨᱚᱥᱟᱥᱚᱱ ᱨᱮᱱ ᱠᱤᱪᱷᱩ ᱟᱫᱷᱤᱠᱟᱨᱤᱠ, ᱡᱟᱦᱟᱸ ᱚᱥᱟᱫᱷᱩ ᱟᱫᱷᱤᱠᱟᱨᱤᱠ ᱦᱮᱱᱟᱜ ᱠᱚᱣᱟ, ᱚᱱᱚᱭᱛᱤᱠ ᱵᱷᱟᱵᱮ ᱟᱵᱚ ᱵᱷᱩᱞ ᱵᱩᱡᱷᱟᱹᱣ ᱠᱟᱛᱮ ᱟᱵᱚᱨᱮᱱ ᱦᱚᱲ ᱚᱱᱟ ᱦᱟᱥᱟ ᱡᱟᱭᱜᱟ ᱚᱸᱰᱮ ᱠᱷᱚᱱᱟᱜ ᱠᱚ ᱨᱮᱡᱮᱫ ᱠᱚᱣᱟ ᱠᱚ, ᱡᱟᱦᱟᱸ ᱫᱚ ᱢᱤᱫᱴᱟᱝ ᱫᱤᱨᱜᱷᱚᱠᱟᱞᱤᱱ ᱢᱤᱫᱴᱟᱝ ᱟᱵᱚ ᱠᱷᱚᱛᱤ ᱢᱤᱫᱴᱟᱝ ᱦᱩᱭᱩᱜ ᱠᱟᱱᱟ᱾ ᱪᱟᱥ ᱟᱵᱟᱫ ᱠᱟᱛᱮ ᱡᱟᱦᱟᱸᱭ ᱠᱚ ᱡᱚᱢ ᱫᱟᱲᱮᱭᱟᱜᱼᱟ ᱠᱚ, ᱥᱮ ᱡᱟᱭᱡᱩᱜᱽ ᱠᱟᱛᱮ ᱵᱚᱝᱥᱚ ᱯᱚᱨᱚᱢᱯᱚᱨᱟᱭ ᱚᱸᱰᱮ ᱪᱟᱥ ᱟᱵᱟᱫ ᱠᱟᱛᱮ ᱛᱟᱦᱮᱸ ᱜᱟᱱᱚᱜᱼᱟ, ᱡᱚᱢ ᱜᱟᱱᱚᱜᱼᱟ, ᱚᱸᱰᱮ ᱠᱷᱚᱱᱟᱜ ᱜᱮ ᱡᱤᱵᱚᱱ ᱠᱷᱟᱸᱰᱟᱣ ᱜᱟᱱᱚᱜᱼᱟ, ᱱᱚᱜᱼᱚ ᱱᱤᱝᱠᱟᱹᱱ ᱰᱟᱦᱟᱨ ᱠᱷᱚᱱᱟᱜ ᱦᱚᱸᱠᱚ ᱚᱪᱚᱜᱮᱫ ᱵᱚᱱᱟ ᱠᱚ᱾ ᱛᱚ ᱱᱤᱭᱟᱹ ᱯᱮᱭᱟ ᱡᱤᱱᱤᱥ ᱜᱮ ᱟᱹᱰᱤ ᱜᱩᱨᱩᱛᱛᱚᱯᱩᱨᱱᱚ ᱡᱤᱱᱤᱥ ᱠᱟᱱᱟ᱾ ᱡᱩᱫᱤ ᱱᱤᱭᱟᱹ ᱯᱨᱚᱛᱛᱮᱠᱴᱤ ᱦᱚᱲ ᱚᱱᱩᱵᱷᱚᱵ ᱠᱟᱛᱮ, ᱟᱠᱚᱣᱟᱜ ᱚᱱᱛᱚᱨ ᱠᱷᱚᱱᱟᱜ ᱚᱱᱩᱵᱷᱚᱵ ᱠᱟᱛᱮ ᱱᱤᱭᱟᱹ ᱰᱮᱯᱩᱴᱮᱥᱚᱱ ᱨᱮᱠᱚ ᱦᱤᱡᱩᱜ ᱟᱠᱚ, ᱤᱧ ᱢᱚᱱᱮᱭᱮᱫᱟ ᱱᱤᱭᱟᱹ ᱰᱮᱯᱩᱴᱮᱥᱚᱱ ᱫᱚ ᱥᱚᱯᱷᱚᱞᱚᱜ ᱜᱮᱭᱟ᱾ ᱟᱨ ᱯᱨᱚᱛᱛᱮᱠᱴᱤ ᱥᱚᱝᱜᱚᱴᱷᱚᱱ ᱴᱷᱮᱱ ᱜᱮ ᱱᱮᱦᱚᱨ ᱛᱟᱦᱮᱱᱟ ᱡᱮ ᱱᱤᱭᱟᱹ ᱯᱮᱭᱟ ᱵᱤᱥᱚᱭ ᱠᱷᱩᱵ ᱜᱩᱨᱩᱛᱛᱚᱯᱩᱨᱱᱚ ᱠᱟᱱᱟ, ᱠᱷᱩᱵ ᱢᱟᱱᱮ ᱵᱷᱟᱜᱮ ᱪᱮᱦᱨᱟ ᱵᱚᱱ ᱪᱤᱱᱛᱟᱹ ᱵᱷᱟᱵᱽᱱᱟ ᱞᱮᱠᱷᱟᱱ ᱫᱚ ᱯᱨᱚᱛᱛᱮᱠᱴᱤ ᱥᱚᱝᱜᱚᱴᱷᱚᱱ ᱠᱷᱚᱱᱟᱜ ᱜᱮ ᱯᱨᱚᱛᱛᱮᱠᱴᱤ ᱥᱚᱫᱚᱥᱥᱚ ᱥᱮ ᱯᱨᱚᱛᱛᱮᱠᱴᱤ ᱚᱲᱟᱜ ᱠᱷᱚᱱᱟᱜ, ᱯᱨᱚᱛᱛᱮᱠᱴᱤ ᱟᱛᱳ ᱠᱷᱚᱱᱟᱜ ᱯᱨᱚᱛᱛᱮᱠᱴᱤ ᱦᱚᱲ ᱜᱮ ᱠᱤᱱᱛᱩ ᱱᱤᱭᱟᱹ ᱨᱮ ᱥᱮᱞᱮᱫ ᱫᱚᱨᱠᱟᱨ ᱠᱟᱱᱟ᱾ ᱟᱨ ᱟᱵᱚᱣᱟᱜ ᱵᱷᱚᱵᱤᱥᱥᱚᱛ ᱵᱚᱱ ᱵᱩᱡᱽ ᱢᱟ, ᱪᱮᱫ ᱠᱟᱛᱮ ᱵᱚᱱ ᱮᱲᱮ ᱦᱚᱪᱚᱜ ᱠᱟᱱᱟ ᱵᱚᱱ᱾ ᱟᱨ ᱡᱩᱫᱤ ᱵᱟᱝ ᱵᱚᱱ ᱵᱩᱡᱟ ᱮᱠᱷᱚᱱᱳ ᱥᱚᱢᱚᱭ ᱛᱟᱦᱮᱱ ᱛᱮ, ᱛᱟᱦᱚᱞᱮ ᱠᱷᱟᱱ ᱫᱚ ᱟᱜᱟᱢᱤ ᱫᱤᱱ ᱫᱚ ᱯᱚᱨᱚᱵᱚᱨᱛᱤ ᱯᱨᱚᱡᱚᱱᱢᱚ ᱞᱟᱹᱜᱤᱫ ᱫᱚ ᱵᱤᱥᱮᱥ ᱠᱤᱪᱷᱩ ᱫᱚ ᱵᱟᱝ ᱵᱚᱱ ᱫᱚᱦᱚ ᱦᱚᱴᱚ ᱠᱟᱜ ᱠᱟᱱᱟ, ᱡᱷᱚᱛᱚ ᱜᱮ ᱦᱚᱭᱛᱳ ᱨᱮᱡ ᱦᱚᱪᱚᱜᱼᱟ ᱥᱮ ᱡᱷᱚᱛᱚ ᱜᱮᱵᱚᱱ ᱪᱟᱵᱟᱭᱟᱵᱚᱱ᱾ ᱱᱚᱜᱼᱚ ᱱᱤᱭᱟᱹ ᱜᱮ ᱤᱧ ᱯᱟᱦᱴᱟ ᱠᱷᱚᱱᱟᱜ ᱫᱚ ᱥᱟᱱᱟᱢ ᱧᱮᱧᱮᱞᱤᱭᱟᱹ ᱦᱚᱲ ᱴᱷᱮᱱ ᱢᱤᱫᱴᱟᱝ ᱵᱟᱨᱛᱟ ᱥᱮ ᱥᱟᱸᱫᱮᱥ ᱞᱮᱠᱟᱛᱮ ᱤᱧ ᱞᱟᱹᱭ ᱥᱟᱱᱟᱧᱟ᱾ ᱮᱠᱟᱞ, ᱮᱠᱟᱞ᱾ ᱦᱤᱨᱚᱱᱢᱚᱭ ᱜᱚᱢᱠᱮ, ᱟᱢ ᱪᱮᱫ ᱥᱟᱸᱫᱮᱥ ᱮᱢ ᱮᱢ ᱛᱟᱵᱚᱱᱟ ᱮᱱᱦᱤᱞᱳᱜ ᱰᱮᱯᱩᱴᱮᱥᱚᱱ ᱵᱟᱠᱷᱨᱟ ᱛᱮ? ᱮᱱᱦᱤᱞᱳᱜ ᱰᱮᱯᱩᱴᱮᱥᱚᱱ ᱵᱟᱠᱷᱨᱟ ᱛᱮ ᱥᱟᱸᱫᱮᱥ ᱫᱚ ᱱᱚᱣᱟ ᱜᱮ, ᱟᱭᱳᱡᱚᱠ ᱦᱤᱥᱟᱹᱵ ᱛᱮ ᱟᱭᱩᱯᱷᱟ ᱡᱚᱛᱷᱮᱥᱴᱚ ᱯᱚᱨᱤᱢᱟᱱ ᱟᱯᱮ ᱠᱚ ᱞᱟᱹᱜᱤᱫ ᱥᱟᱯᱲᱟᱣ ᱟᱠᱟᱫᱟᱭ᱾ ᱡᱩᱫᱤ ᱵᱚᱱ ᱢᱮᱱᱟ ᱵᱤᱥᱚᱭ ᱵᱚᱥᱛᱩ ᱱᱤᱭᱮ, ᱛᱟᱦᱚᱞᱮ ᱟᱵᱚ ᱵᱚᱱ ᱪᱤᱱᱛᱟᱹᱭ ᱢᱟ ᱡᱮ ᱟᱵᱚᱣᱟᱜ ᱥᱤᱠᱠᱷᱟᱨ ᱡᱟᱭᱜᱟ ᱱᱤᱭᱮ ᱵᱚᱱ ᱞᱟᱹᱲᱦᱟᱹᱭ ᱠᱟᱱᱟ, ᱟᱵᱚᱣᱟᱜ ᱦᱳᱥᱴᱮᱞ ᱱᱤᱨᱵᱷᱚᱨᱥᱤᱞ ᱱᱤᱭᱮ ᱯᱚᱲᱟᱥᱩᱱᱟ ᱱᱤᱭᱮ ᱵᱚᱱ ᱞᱟᱹᱲᱦᱟᱹᱭ ᱠᱟᱱᱟ, ᱮᱵᱚᱝ ᱟᱵᱚᱣᱟᱜ ᱦᱟᱥᱟ ᱱᱤᱭᱮ ᱵᱚᱱ ᱞᱟᱹᱲᱦᱟᱹᱭ ᱠᱟᱱᱟ᱾ ᱛᱟᱦᱚᱞᱮ ᱵᱤᱥᱚᱭ ᱫᱚ ᱜᱩᱨᱩᱛᱛᱚᱯᱩᱨᱱᱚ ᱠᱟᱱᱟ, ᱟᱯᱮ ᱦᱚᱸᱯᱮ ᱵᱩᱡᱮᱫ ᱛᱟᱵᱚᱱ ᱜᱮᱭᱟ᱾ ᱟᱵᱟᱨ ᱠᱳᱞᱠᱟᱛᱟᱨ ᱵᱩᱠᱮ ᱱᱚᱝᱠᱟᱱ ᱛᱤᱥ ᱵᱚᱱ ᱞᱟᱹᱲᱦᱟᱹᱭ ᱪᱚᱝ, ᱥᱮ ᱛᱤᱥ ᱦᱚᱸ ᱦᱩᱭ ᱟᱠᱟᱱ ᱪᱚᱝ, ᱥᱩᱡᱳᱜᱽ ᱡᱚᱠᱷᱚᱱ ᱢᱮᱱᱟᱜᱼᱟ, ᱟᱵᱚ ᱠᱤᱱᱛᱩ ᱞᱟᱹᱲᱦᱟᱹᱭ ᱨᱮᱱᱟᱜ ᱡᱟᱭᱜᱟ ᱵᱚᱱ ᱛᱳᱭᱨᱤ ᱠᱟᱫᱟ, ᱛᱟᱦᱚᱞᱮ ᱵᱚᱱ ᱜᱚᱲᱚᱜ ᱢᱟ ᱮᱵᱚᱝ ᱛᱟᱦᱮᱱ ᱢᱟ᱾ ᱮᱨᱯᱚᱨ ᱛᱤᱥ ᱦᱩᱭᱩᱜᱼᱟ ᱵᱟᱹᱧ ᱵᱟᱲᱟᱭᱟ, ᱛᱚᱵᱮ ᱱᱤᱭᱟᱹ ᱥᱩᱡᱳᱜᱽ ᱫᱚ ᱵᱟᱨ ᱵᱟᱨ ᱵᱟᱵᱚᱱ ᱧᱟᱢᱟ᱾ ᱯᱷᱮᱥᱵᱩᱠ ᱠᱷᱚᱱ ᱩᱰᱩᱠ ᱠᱟᱛᱮ ᱮᱠᱴᱩ ᱚᱯᱷᱤᱥ ᱡᱟᱦᱟᱸ ᱴᱷᱮᱡ ᱠᱟᱡᱽ ᱦᱩᱭᱩᱜᱼᱟ ᱚᱸᱰᱮ ᱵᱚᱱ ᱞᱟᱹᱲᱦᱟᱹᱭ ᱢᱟ, ᱛᱟᱦᱚᱞᱮ ᱠᱷᱟᱡ ᱟᱨᱚ ᱟᱵᱚᱣᱟᱜ ᱠᱟᱹᱢᱤ ᱠᱚ ᱥᱮ ᱟᱵᱚᱣᱟᱜ ᱡᱟᱦᱟᱸ ᱡᱩᱲᱩ ᱠᱚ ᱟᱨᱚ ᱛᱟᱲᱟᱛᱟᱲᱤ ᱵᱚᱱ ᱧᱟᱢ ᱫᱟᱲᱮᱭᱟᱜᱼᱟ᱾ ᱱᱚᱣᱟ ᱜᱮ ᱤᱧᱟᱹᱜ ᱵᱤᱥᱮᱥ᱾ ᱮᱠᱟᱞ, ᱮᱠᱟᱞ᱾ ᱱᱚᱣᱟ ᱫᱚ ᱢᱤᱫᱴᱮᱱ ᱱᱟᱜᱟᱢ ᱛᱮᱭᱟᱨᱚᱜ ᱠᱟᱱᱟ, ᱱᱟᱜᱟᱢ ᱛᱮᱭᱟᱨᱚᱜ ᱠᱟᱱᱟ, ᱳᱭᱛᱤᱦᱟᱥᱤᱠ ᱢᱤᱫᱴᱮᱱ ᱰᱮᱯᱩᱴᱮᱥᱚᱱ ᱠᱟᱱᱟ, ᱡᱟᱦᱟᱸ ᱫᱚ ᱵᱟᱲᱟᱭ ᱵᱟᱹᱱᱩᱜᱼᱟ ᱡᱮ ᱱᱤᱭᱟᱹ ᱢᱟᱲᱟᱝ ᱨᱮ ᱠᱳᱞᱠᱟᱛᱟ ᱨᱮᱱᱟᱜ BCW office ᱨᱮ ᱡᱟᱦᱟᱸᱴᱟᱜ ᱥᱚᱝᱜᱚᱴᱷᱚᱱ ᱜᱮ, ᱟᱹᱫᱤᱵᱟᱹᱥᱤ ᱥᱚᱝᱜᱚᱴᱷᱚᱱ, ᱚᱸᱰᱮ ᱠᱚ ᱰᱮᱯᱩᱴᱮᱥᱚᱱ ᱟᱠᱟᱫᱟ᱾ ᱱᱚᱣᱟ ᱤᱭᱩᱯᱷᱟ ᱯᱟᱥᱴᱟ ᱥᱮᱫ ᱠᱷᱚᱱᱟᱜ ᱦᱩᱭᱩᱜ ᱠᱟᱱᱟ᱾ ᱟᱨ ᱟᱵᱚᱣᱟᱜ ᱦᱚᱠ ᱟᱹᱭᱫᱟᱹᱨ ᱨᱮᱱᱟᱜ, ᱟᱹᱫᱤᱵᱟᱹᱥᱤ ᱠᱚᱣᱟᱜ ᱡᱟᱦᱟᱸ ᱢᱩᱞᱵᱷᱩᱛ ᱟᱹᱭᱫᱟᱹᱨ ᱠᱟᱱᱟ, ᱱᱤᱭᱟᱹ ᱦᱚᱛᱮᱡ ᱛᱮ ᱟᱵᱚ ᱠᱳᱞᱠᱟᱛᱟ ᱪᱟᱞᱟᱜ ᱞᱟᱜᱟᱣᱮᱫ ᱵᱚᱱᱟ᱾ ᱱᱤᱭᱟᱹ ᱨᱮ ᱥᱮᱞᱮᱫᱚᱜ ᱥᱟᱱᱟᱢ ᱦᱚᱲᱟᱜ ᱜᱮ ᱞᱟᱹᱠᱛᱤ ᱠᱟᱱᱟ ᱢᱮᱱᱛᱮ ᱤᱧ ᱦᱚᱧ ᱢᱚᱱᱮᱭᱮᱫᱼᱟ᱾ ᱢᱟ ᱮᱱᱠᱷᱟᱱ ᱱᱤᱛ ᱞᱮᱠᱟ ᱫᱚ ᱵᱟᱱᱟ ᱦᱚᱲ ᱜᱮ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱟᱨ ᱱᱚᱰᱮ ᱜᱮ ᱛᱤᱦᱤᱧ ᱫᱚᱵᱚᱱ ᱢᱩᱪᱟᱹᱫᱟ᱾ ᱡᱚᱦᱟᱨ᱾ ᱡᱚᱦᱟᱨ᱾